ᱪᱟᱸᱫᱚᱭ ᱦᱟᱹᱥᱩᱨᱚᱜ ᱠᱟᱱ ᱠᱷᱟᱡ ᱞᱩᱠᱷᱤ ᱟᱭᱳ ᱫᱚ ᱚᱲᱟᱜ ᱛᱮ ᱵᱚᱞᱚᱜ ᱞᱟᱹᱜᱤᱫ ᱮ ᱪᱟᱞᱟᱜ ᱠᱟᱱᱟ᱾ ᱟᱨ ᱠᱟᱹᱨᱢᱩ ᱨᱮᱱ ᱜᱚᱜᱚ ᱦᱚᱲ ᱫᱚ ᱯᱷᱩᱞᱟᱹ ᱯᱷᱩᱞᱤ ᱤᱱᱟᱹ ᱠᱚ ᱚᱠᱛᱮ ᱨᱮᱜᱮ ᱫᱟᱠᱟᱭ ᱤᱥᱤᱱ ᱠᱮᱫᱟ, ᱫᱟᱠᱟᱭ ᱟᱹᱬᱤᱡ ᱠᱮᱫᱟ ᱱᱟᱫᱽᱣᱟ ᱨᱮ, ᱟᱨ ᱮᱠᱫᱚᱢ ᱪᱤᱨᱤᱡ ᱴᱷᱮᱡ ᱠᱷᱚᱱᱮ ᱟᱨᱮᱡ ᱜᱚᱞ ᱠᱟᱫᱟ᱾ ᱚᱱᱟ ᱚᱠᱛᱮ ᱨᱮᱜᱮ ᱩᱱᱤ ᱞᱩᱠᱷᱤ ᱫᱷᱟᱹᱱᱤ ᱫᱚ ᱚᱲᱟᱜ ᱛᱮ ᱵᱚᱞᱚᱜ ᱞᱟᱹᱜᱤᱫ ᱮ ᱪᱤᱨᱤᱡ ᱛᱮᱭ ᱥᱚᱡᱷᱮ ᱟᱠᱟᱱ ᱛᱟᱦᱮᱸᱜᱼᱟ, ᱫᱩᱣᱟᱹᱨ ᱨᱮ ᱟᱹᱪᱩᱨᱚᱜ ᱠᱟᱱ ᱛᱟᱦᱮᱸᱜᱼᱟ᱾ ᱦᱟᱱᱛᱮ ᱠᱷᱚᱡ ᱞᱚᱞᱚ ᱟᱹᱬᱤᱡ ᱫᱟᱜ ᱢᱟᱹᱰᱤ ᱟᱨᱮᱡ, ᱟᱨ ᱱᱚᱛᱮ ᱠᱷᱚᱡ ᱱᱩᱭ ᱵᱚᱞᱚ᱾ ᱮᱠᱟᱞ ᱜᱚᱴᱟ ᱦᱚᱲᱢᱚᱭ ᱟᱨᱮᱡ ᱟᱫᱮᱭᱟ᱾ ᱜᱚᱴᱟ ᱦᱚᱲᱢᱚᱭ ᱟᱨᱮᱡ ᱟᱫᱮ ᱠᱷᱟᱡ ᱜᱚᱴᱟ ᱦᱚᱲᱢᱚᱭ ᱞᱚᱭᱱᱟ, ᱞᱚᱭᱱᱟᱭ᱾ ᱛᱚ ᱚᱸᱰᱮ ᱠᱷᱚᱡ ᱵᱟᱭ ᱵᱚᱞᱚ ᱨᱩᱣᱟᱹᱲ ᱞᱮᱱᱟ, ᱯᱟᱹᱪᱷᱞᱟᱹ ᱛᱮᱭ ᱨᱩᱣᱟᱹᱲ ᱮᱱᱟ᱾ ᱟᱹᱰᱤ ᱟᱸᱴ ᱞᱩᱠᱷᱤ ᱫᱷᱟᱹᱱᱤᱭᱟᱜ ᱢᱚᱱ ᱫᱚ ᱨᱩᱥᱟᱹᱣ ᱮᱱ ᱛᱟᱭᱟ᱾ ᱥᱟᱡᱚ ᱥᱟᱡᱚ ᱦᱟᱹᱛᱤ ᱥᱟᱡᱚ, ᱥᱟᱡᱚ ᱥᱟᱡᱚ ᱜᱷᱚᱲᱟ ᱥᱟᱡᱚ, ᱵᱟᱵᱟ ᱠᱤᱨᱟᱭᱟ ᱜᱟᱱᱟ ᱨᱮ ᱡᱟᱱᱟᱢ ᱠᱟᱨᱟᱢ, ᱯᱚᱦᱟ ᱠᱟᱨᱟᱢ ᱡᱟᱱᱤ ᱡᱟᱣᱟᱱᱤ, ᱵᱟᱵᱟ᱾ ᱵᱟᱦᱟ ᱛᱩᱞᱟᱹᱢ ᱩᱱᱩᱢ ᱮᱱᱟ᱾ ᱦᱮᱸ ᱵᱚᱭᱦᱟ, ᱫᱷᱚᱨᱚᱢ ᱫᱚ ᱢᱮᱱᱟᱜ ᱜᱮᱛᱟ ᱵᱚᱱᱟ᱾ ᱟᱹᱠᱷᱤᱨ ᱜᱟᱲ ᱵᱚᱱ ᱵᱟᱹᱜᱤ ᱠᱟᱣᱫᱟ᱾ ᱡᱟᱦᱟᱸ ᱨᱮᱜᱮ ᱟᱵᱚ ᱵᱚᱱ ᱩᱨᱤᱡ ᱠᱮᱴᱮᱡᱚᱜᱼᱟ, ᱚᱸᱰᱮ ᱜᱮ ᱜᱟᱲ ᱫᱚ ᱱᱟᱦᱟᱜ ᱵᱚᱱ ᱵᱮᱱᱟᱣ ᱜᱮᱭᱟ᱾ ᱫᱮᱞᱟ ᱵᱚᱱ᱾ ᱟᱫᱚ ᱠᱚ ᱢᱮᱱᱫᱟ, ᱫᱤᱥᱟᱹ ᱩᱭᱦᱟᱹᱨ ᱮᱱᱟᱱ ᱢᱟᱨᱮ ᱰᱤᱸᱰᱟᱹ ᱨᱮᱱᱟᱜ ᱦᱮᱡ ᱟᱠᱟᱱ ᱛᱟᱠᱚᱣᱟ, ᱫᱤᱥᱟᱹ ᱩᱭᱦᱟᱹᱨ ᱫᱷᱚᱨᱚᱢ ᱠᱚᱨᱚᱢ ᱨᱮᱱᱟᱜ ᱦᱤᱡᱩᱜ ᱠᱟᱱ ᱛᱟᱠᱚᱣᱟ, ᱚᱱᱟᱜᱮ ᱡᱤᱣᱤ ᱫᱚ ᱵᱟᱹᱵᱤᱞᱚᱜ ᱠᱟᱱ ᱛᱟᱠᱚᱣᱟ᱾ ᱟᱫᱚ ᱚᱱᱮ ᱚᱱᱠᱟ ᱥᱟᱹᱨᱤᱜᱮ ᱜᱟᱲ ᱫᱤᱥᱟᱹᱜ ᱠᱟᱱ, ᱫᱷᱚᱨᱚᱢ ᱩᱭᱦᱟᱹᱨᱚᱜ ᱠᱟᱱ, ᱚᱱᱠᱟ ᱜᱮ ᱡᱤᱣᱤ ᱞᱚᱜ ᱠᱟᱱ, ᱢᱚᱱᱮ ᱩᱭᱦᱟᱹᱨᱚᱜ ᱠᱟᱱ, ᱥᱟᱹᱨᱤᱜᱮ ᱟᱨᱦᱚᱸ ᱪᱚ ᱱᱚᱝᱠᱟ ᱠᱚ ᱢᱮᱱᱮᱫ ᱠᱟᱱ᱾ ᱛᱚᱵᱮ ᱵᱟᱵᱟ, ᱚᱱᱟ ᱪᱤᱛᱨᱤ ᱜᱷᱩᱴᱩ ᱠᱷᱚᱡ ᱫᱷᱚᱨᱚᱢ ᱠᱚᱨᱚᱢ ᱵᱟᱪᱷᱟᱣ ᱵᱟᱲᱟ ᱠᱟᱛᱮ ᱢᱮᱱ ᱠᱮᱫᱟ ᱠᱚ, ᱵᱟᱝ, ᱫᱷᱚᱨᱚᱢ ᱫᱚ ᱢᱮᱱᱟᱜ ᱜᱮᱛᱟ ᱵᱚᱱᱟ, ᱜᱟᱲ ᱜᱮᱵᱚᱱ ᱧᱤᱨ ᱵᱟᱹᱜᱤᱭᱮᱫᱟ᱾ ᱦᱟᱭ ᱨᱮ, ᱦᱟᱭ ᱨᱮ, ᱢᱟᱫᱚ ᱥᱤᱧ ᱵᱤᱰᱨᱟᱹᱣ ᱠᱮᱫ ᱵᱚᱱ ᱫᱚᱭ᱾ ᱢᱟᱥᱮ᱾ ᱛᱚᱵᱮ ᱵᱟᱵᱟ, ᱚᱸᱰᱮ ᱠᱷᱚᱱ ᱠᱚ ᱞᱟᱲᱟᱣᱮᱱᱟ ᱢᱟᱱᱣᱟ ᱫᱚ᱾ ᱮᱠᱟᱞᱛᱮ ᱴᱩᱰᱩᱠ ᱫᱤᱥᱚᱢ, ᱦᱟᱴ ᱫᱤᱥᱚᱢ ᱠᱚ ᱦᱮᱡ ᱮᱱᱟ᱾ ᱪᱟᱢᱟᱨ ᱨᱟᱡᱽ ᱨᱮ ᱠᱚ ᱦᱮᱡ ᱮᱱᱟ᱾ ᱚᱸᱰᱮ ᱫᱚ ᱫᱷᱚᱨᱚᱢ ᱱᱟᱥᱚᱜ ᱤᱭᱟᱹᱛᱮ ᱫᱟᱨᱮ ᱠᱚᱨᱮ ᱪᱮᱞᱟᱝ ᱠᱚᱠᱚ ᱟᱠᱟ ᱵᱟᱲᱟ ᱠᱟᱜᱼᱟ, ᱴᱩᱠᱩᱡ ᱠᱚᱫᱚ᱾ ᱫᱷᱚᱨᱚᱢ ᱱᱟᱥᱚᱜ ᱤᱭᱟᱹᱛᱮ ᱚᱸᱰᱮ ᱪᱟᱢᱟᱨ ᱨᱟᱡᱽ ᱨᱮ ᱦᱮᱡ ᱠᱟᱛᱮ ᱪᱮᱫ ᱮ ᱪᱤᱠᱟ ᱠᱮᱫ ᱠᱚᱣᱟ? ᱢᱤᱫ ᱫᱚᱢ ᱫᱚ ᱵᱷᱚᱡᱽ ᱮ ᱞᱟᱜᱟᱣᱟᱫ ᱠᱚᱣᱟ, ᱵᱷᱚᱡᱽ ᱮ ᱞᱟᱜᱟᱣᱟᱫ ᱠᱚᱣᱟ᱾ ᱜᱟᱹᱭ ᱡᱤᱞ ᱫᱚ ᱞᱟᱹᱴᱩ ᱠᱷᱟᱞᱟᱜ ᱨᱮ, ᱢᱮᱨᱚᱢ ᱡᱤᱞ ᱫᱚ ᱯᱷᱩᱲᱩᱜ ᱨᱮ, ᱟᱨ ᱥᱤᱢ ᱡᱤᱞ ᱫᱚ ᱥᱟᱠᱟᱢ ᱨᱮ᱾ ᱟᱨᱮ ᱢᱮᱛᱟᱫ ᱠᱚᱣᱟ, "ᱫᱩ, ᱱᱚᱣᱟ ᱫᱟᱹᱲ ᱤᱫᱤ ᱯᱮ ᱟᱨ ᱡᱟᱦᱟᱸᱭ ᱜᱮ ᱞᱟᱹᱴᱩᱣᱟᱜ ᱦᱟᱹᱨ ᱡᱟᱫᱟᱜ ᱯᱮ᱾" ᱟᱵᱚ ᱴᱩᱰᱩᱠ ᱫᱤᱥᱚᱢ, ᱵᱷᱟᱸᱰ ᱫᱤᱥᱚᱢ ᱨᱮ ᱦᱮᱡ ᱠᱟᱛᱮ ᱪᱟᱢᱟᱨ ᱨᱟᱡᱽ ᱨᱮ ᱟᱵᱚ ᱩᱱᱨᱮ ᱰᱟᱝᱨᱟ ᱠᱷᱟᱞᱟᱜ ᱟᱵᱚ ᱞᱟᱹᱴᱩᱣᱟᱜ ᱵᱟᱦᱱᱟ ᱠᱟᱛᱮ, ᱯᱷᱟᱥᱟᱣ ᱠᱟᱛᱮ, ᱮᱲᱮ ᱠᱟᱛᱮ, ᱟᱸᱫᱷᱟ ᱠᱟᱛᱮ ᱟᱵᱚ ᱚᱸᱰᱮ ᱜᱮ ᱟᱨᱦᱚᱸ ᱫᱷᱚᱨᱚᱢ ᱫᱚ ᱟᱹᱰᱤ ᱡᱟᱹᱥᱛᱤ ᱱᱟᱥ ᱠᱮᱫ ᱛᱟᱵᱚᱱᱟ ᱪᱟᱢᱟᱨ ᱨᱟᱡᱽ᱾ ᱚᱸᱰᱮ ᱠᱷᱚᱱ ᱜᱮ ᱟᱫᱚ ᱵᱚᱱ ᱢᱮᱱᱟ, ᱵᱟ ᱪᱚ, ᱟᱵᱚ ᱫᱚ ᱟᱵᱚ ᱠᱟᱱ ᱜᱮᱭᱟ ᱰᱟᱝᱨᱟ ᱠᱷᱟᱞᱟᱜ ᱫᱚ᱾ ᱪᱤᱠᱟᱹᱛᱮ ᱟᱵᱚᱣᱟᱜ ᱰᱟᱝᱨᱟ ᱠᱷᱟᱞᱟᱜ ᱠᱟᱱᱟ? ᱮᱱᱟᱱ ᱨᱮ ᱦᱟᱸᱰᱮ ᱦᱟᱸᱥ ᱦᱟᱹᱥᱤᱞ ᱪᱮᱬᱮ ᱵᱤᱞᱤ ᱨᱮᱱ ᱢᱟᱱᱣᱟ ᱟᱹᱭᱱᱤ ᱵᱟᱹᱭᱱᱤ ᱠᱟᱹᱯᱤᱞ ᱜᱟᱹᱭ ᱛᱚᱣᱟ ᱛᱤᱠᱤᱱ ᱦᱟᱨᱟᱣ ᱠᱟᱱᱟ, ᱟᱨᱦᱚᱸ ᱵᱚᱞᱮ ᱟᱵᱚᱣᱟᱜ ᱠᱟᱱᱟ ᱡᱚᱢ ᱞᱟᱹᱜᱤᱫ? ᱵᱟᱝ, ᱚᱱᱠᱟ ᱵᱟᱝ᱾ ᱛᱚᱵᱮ ᱵᱟᱵᱟ, ᱚᱱᱮ ᱚᱸᱰᱮ ᱦᱚᱸ ᱟᱵᱚ ᱫᱚ ᱢᱟᱱᱣᱟ ᱵᱟᱠᱚ ᱛᱟᱦᱮᱸ ᱫᱟᱲᱮᱭᱟᱫᱟ᱾ ᱫᱷᱚᱨᱚᱢ ᱠᱚᱨᱚᱢ ᱱᱟᱥ ᱠᱚ ᱵᱩᱡᱷᱟᱹᱣᱮᱫ ᱠᱟᱱᱟ, ᱵᱮᱨᱵᱟᱫ ᱮᱱᱟ ᱠᱚ᱾ ᱚᱸᱰᱮ ᱠᱷᱚᱡ ᱮᱠᱫᱚᱢ ᱛᱮ ᱢᱟᱱᱣᱟ ᱫᱚ ᱵᱟᱲᱦᱟᱣ ᱮᱱᱟ, ᱵᱟᱲᱦᱟᱣ ᱮᱱᱟ ᱠᱚ, ᱵᱟᱲᱦᱟᱣ ᱮᱱᱟ ᱠᱚ, ᱵᱟᱲᱦᱟᱣ ᱮᱱᱟ ᱠᱚ, ᱮᱠᱟᱞ ᱠᱚ ᱦᱮᱡ ᱮᱱᱟ ᱱᱟᱜᱽᱯᱩᱨ᱾ ᱱᱟᱜᱽᱯᱩᱨ ᱠᱚ ᱦᱮᱡ ᱮᱱᱟ᱾ ᱚᱱᱠᱟ ᱜᱮ ᱥᱟᱜᱟᱲ ᱠᱚᱠᱚ ᱞᱟᱜᱟ ᱟᱹᱜᱩᱭᱮᱫᱟ, ᱢᱟᱞ ᱡᱟᱞ ᱠᱚᱠᱚ ᱞᱟᱜᱟ ᱟᱹᱜᱩᱭᱮᱫ ᱠᱚᱣᱟ᱾ ᱚᱠᱟ ᱨᱮᱪᱚ ᱢᱤᱫ ᱧᱤᱫᱟᱹ ᱠᱚ ᱟᱸᱜᱟᱭᱮᱱ ᱜᱮ, ᱚᱠᱟ ᱨᱮᱪᱚ ᱵᱟᱨ ᱧᱤᱫᱟᱹ ᱠᱚ ᱟᱸᱜᱟᱭᱮᱱ ᱜᱮ᱾ ᱚᱱᱠᱟ ᱚᱱᱠᱟᱛᱮ, ᱚᱱᱠᱟ ᱚᱱᱠᱟᱛᱮ ᱮᱠᱟᱞ ᱱᱟᱜᱽᱯᱩᱨ ᱠᱚ ᱵᱚᱞᱚᱭᱮᱱᱟ᱾ ᱱᱟᱜᱽᱯᱩᱨ ᱠᱷᱚᱡ ᱫᱚ ᱮᱠᱟᱞ ᱪᱷᱳᱴᱟ ᱱᱟᱜᱽᱯᱩᱨ ᱠᱚ ᱦᱮᱡ ᱛᱤᱭᱟᱹᱜ ᱠᱮᱫᱟ᱾ ᱪᱷᱳᱴᱟ ᱱᱟᱜᱽᱯᱩᱨ᱾ ᱪᱷᱳᱴᱟ ᱱᱟᱜᱽᱯᱩᱨ ᱠᱚ ᱦᱮᱡ ᱛᱤᱭᱟᱹᱜ ᱠᱮᱫᱟ᱾ ᱱᱚᱰᱮ ᱜᱮ ᱥᱟᱱᱛᱟᱲ ᱦᱚᱯᱚᱱᱟᱜ ᱟᱥᱛᱷᱟᱭ, ᱥᱟᱱᱛᱟᱲ ᱦᱚᱯᱚᱱᱟᱜ ᱩᱨᱤᱡ ᱠᱮᱴᱮᱡ ᱫᱚ ᱦᱩᱭ ᱩᱛᱟᱹᱨ ᱮᱱᱟ᱾ ᱚᱱᱟᱜᱮ ᱠᱚ ᱧᱩᱛᱩᱢ ᱠᱮᱫᱟ ᱟᱨ ᱠᱚ ᱚᱞ ᱠᱮᱫᱟ ᱪᱷᱳᱴᱟ ᱱᱟᱜᱽᱯᱩᱨ ᱥᱟᱱᱛᱟᱲ ᱯᱟᱨᱜᱟᱱᱟ᱾ ᱛᱚᱵᱮ ᱵᱟᱵᱟ, ᱚᱱᱮ ᱟᱫᱚ ᱱᱚᱰᱮ ᱪᱷᱳᱴᱟ ᱱᱟᱜᱽᱯᱩᱨ ᱥᱟᱱᱛᱟᱲ ᱯᱟᱨᱜᱟᱱᱟ ᱨᱮ ᱦᱮᱡ ᱠᱟᱛᱮ ᱢᱟᱱᱣᱟ ᱫᱚ ᱟᱥᱛᱷᱟᱭ ᱠᱚ ᱧᱟᱢ ᱠᱮᱫᱟ ᱟᱨ ᱟᱯᱚᱱ ᱟᱯᱚᱱ ᱰᱤᱸᱰᱟᱹ ᱠᱚ ᱫᱚᱠᱷᱚᱞ ᱠᱮᱫᱟ, ᱟᱯᱚᱱ ᱟᱯᱚᱱ ᱡᱟᱭᱜᱟ ᱠᱚ ᱮᱥᱮᱫ ᱠᱮᱫᱟ ᱟᱨ ᱱᱚᱰᱮ ᱜᱮᱠᱚ ᱟᱛᱳ ᱚᱲᱟᱜ ᱠᱮᱫᱟ᱾ ᱟᱨ ᱱᱚᱰᱮ ᱜᱮᱠᱚ ᱟᱛᱳ ᱚᱲᱟᱜ ᱠᱮᱫᱟ᱾ ᱟᱛᱳ ᱚᱲᱟᱜ ᱠᱟᱛᱮ ᱱᱚᱰᱮ ᱜᱮ ᱟᱹᱰᱤ ᱛᱟᱦᱮᱸ ᱛᱟᱦᱮᱸ ᱛᱮ ᱟᱹᱰᱤ ᱢᱚᱡᱽ ᱠᱚ ᱛᱟᱦᱮᱸᱭᱮᱱᱟ ᱡᱚᱛᱚ ᱜᱮ, ᱟᱹᱰᱤ ᱢᱚᱡᱽ, ᱟᱹᱰᱤ ᱟᱥᱛᱷᱟᱭ, ᱟᱹᱰᱤ ᱟᱥᱛᱷᱟᱭ᱾ ᱟᱫᱚ ᱮᱱᱟᱱ ᱵᱚᱱ ᱢᱮᱱ ᱞᱮᱫ ᱡᱮ ᱞᱚᱠᱷᱤᱨᱟᱢ ᱨᱮᱱ ᱫᱚ ᱠᱟᱹᱨᱢᱩ ᱟᱨ ᱫᱷᱟᱹᱨᱢᱩ, ᱞᱚᱠᱷᱤᱨᱟᱢ ᱦᱚᱯᱚᱱ ᱠᱟᱱᱟ ᱠᱤᱱ ᱩᱱᱠᱤᱱ ᱫᱚ᱾ ᱱᱚᱰᱮ ᱪᱷᱳᱴᱟ ᱱᱟᱜᱽᱯᱩᱨ ᱥᱟᱱᱛᱟᱲ ᱯᱟᱨᱜᱟᱱᱟ ᱨᱮ ᱦᱮᱡ ᱠᱟᱛᱮ ᱟᱨᱦᱚᱸ ᱠᱚ ᱟᱛᱳ ᱚᱲᱟᱜ ᱠᱮᱫᱟ᱾ ᱱᱚᱰᱮ ᱫᱚ ᱟᱨᱦᱚᱸ ᱠᱚ ᱡᱤᱣᱤ ᱟᱥᱛᱤᱨ ᱮᱱ ᱠᱷᱟᱡ ᱠᱚ ᱢᱮᱱ ᱠᱮᱫᱟ, ᱟᱯᱚᱱ ᱟᱯᱚᱱ ᱟᱨᱦᱚᱸ ᱱᱟᱞᱦᱟ ᱡᱚᱝ, ᱟᱯᱚᱱ ᱟᱯᱚᱱ ᱠᱟᱹᱢᱤ ᱠᱟᱛᱮ ᱰᱷᱮᱨ ᱡᱚᱝ, ᱟᱯᱚᱱ ᱟᱯᱚᱱ ᱯᱩᱸᱡᱤ ᱯᱟᱹᱛᱤ ᱵᱟᱲᱦᱟᱣ ᱞᱟᱹᱜᱤᱫ ᱟᱨᱦᱚᱸ ᱠᱚ ᱦᱩᱫᱤᱥ ᱪᱟᱞᱟᱣ ᱮᱱᱟ᱾ ᱞᱚᱠᱷᱤᱨᱟᱢ ᱨᱮᱱ ᱦᱚᱯᱚᱱ ᱠᱟᱹᱨᱢᱩ ᱟᱨ ᱫᱷᱟᱹᱨᱢᱩ ᱠᱤᱱ ᱢᱮᱱ ᱠᱮᱫᱟ, ᱫᱮᱞᱟᱝ ᱥᱟᱫᱚᱢ ᱞᱟᱝ ᱥᱟᱯᱲᱟᱣ ᱠᱚᱣᱟ ᱟᱨ ᱵᱟᱹᱱᱤᱡᱽ ᱵᱮᱯᱟᱨ ᱫᱤᱥᱚᱢ ᱞᱟᱝ ᱪᱟᱞᱟᱜᱼᱟ, ᱡᱮᱢᱚᱱ ᱫᱟᱱᱟ ᱫᱷᱚᱱ, ᱴᱟᱠᱟ ᱯᱚᱭᱥᱟ, ᱥᱚᱢᱯᱚᱛᱤ ᱟᱞᱚ ᱜᱷᱟᱴᱟᱜ ᱛᱟᱵᱚᱱ᱾ ᱚᱱᱟ ᱞᱮᱠᱟᱛᱮ ᱠᱟᱹᱨᱢᱩ ᱟᱨ ᱫᱷᱟᱹᱨᱢᱩ ᱫᱚ ᱞᱚᱠᱷᱤᱨᱟᱢ ᱨᱮᱱ ᱦᱚᱯᱚᱱ ᱠᱟᱱᱟ ᱠᱤᱱ᱾ ᱟᱫᱚ ᱥᱚᱛᱚ ᱵᱚᱭᱦᱟ ᱫᱚᱠᱤᱱ ᱵᱟᱝ ᱠᱟᱱᱟ, ᱠᱟᱹᱨᱢᱩ ᱟᱨ ᱫᱷᱟᱹᱨᱢᱩ ᱫᱚ ᱡᱚᱲᱣᱟ ᱠᱟᱱᱟ ᱠᱤᱱ᱾ ᱦᱮᱸ, ᱪᱟᱞᱟᱣ ᱱᱟᱠᱤᱱ᱾ ᱟᱨ ᱱᱚᱰᱮ ᱩᱱᱠᱤᱱ ᱩᱱᱠᱤᱱ ᱨᱮᱱ ᱟᱭᱳ ᱦᱚᱲ ᱥᱟᱨᱮᱡ ᱮᱱᱟ ᱠᱤᱱ᱾ ᱱᱚᱰᱮ ᱩᱱᱠᱤᱱ ᱧᱟᱛᱭᱟ ᱨᱮ ᱪᱟᱞᱟᱣ ᱵᱟᱱᱟᱣ, ᱪᱟᱞᱟᱣ ᱵᱟᱱᱟᱣ ᱛᱮ ᱵᱟᱝ ᱡᱩᱨᱤᱜ ᱛᱟᱹᱠᱤᱱᱟ ᱠᱟᱛᱷᱟ᱾ ᱛᱟᱭ ᱛᱩᱭᱩ ᱟᱹᱠᱤᱱ ᱪᱮᱫ ᱠᱚᱪᱚ, ᱪᱮᱫ ᱠᱚᱠᱤᱱ ᱛᱟᱭ ᱛᱩᱭᱩᱜᱼᱟ᱾ ᱛᱟᱭ ᱛᱩᱭᱩ ᱟᱹᱠᱤᱱ ᱩᱱᱠᱤᱱ ᱫᱚ ᱵᱟᱹᱭᱦᱟᱹᱲ ᱠᱟᱹᱢᱤ᱾ ᱠᱟᱹᱨᱢᱩ ᱨᱮᱱ ᱜᱚᱜᱚ ᱦᱚᱲ ᱜᱤᱛᱤᱡ ᱠᱷᱚᱱᱮ ᱵᱮᱨᱮᱫᱼᱟ ᱟᱨ ᱵᱟᱹᱭᱦᱟᱹᱲ ᱛᱮᱭ ᱪᱟᱞᱟᱜᱼᱟ᱾ ᱫᱷᱟᱨᱢᱩ ᱨᱮᱱ ᱜᱚᱜᱚ ᱦᱚᱲ ᱜᱤᱛᱤᱡ ᱠᱷᱚᱱᱮ ᱵᱮᱨᱮᱫᱼᱟ, ᱫᱟᱜ ᱴᱷᱮᱡ ᱮ ᱪᱟᱞᱟᱜᱼᱟ, ᱟᱵ ᱟᱹᱨᱩᱵᱚᱜᱼᱟᱭ, ᱛᱚᱵᱮ ᱡᱚᱱᱚᱜ ᱮ ᱥᱟᱵᱟ᱾ ᱡᱚᱱᱚᱜ ᱮ ᱥᱟᱵ ᱠᱮᱫ ᱜᱮ, ᱤᱱᱟᱹ ᱛᱟᱭᱱᱚᱢ ᱨᱮ ᱰᱟᱹᱵᱽᱨᱟᱹ ᱥᱟᱯᱷᱟᱜᱼᱟᱭ, ᱥᱮᱣᱟ ᱰᱚᱵᱚᱜᱟᱭ, ᱡᱚᱢᱟᱭ, ᱟᱫᱚ ᱵᱟᱹᱭᱦᱟᱹᱲ ᱛᱮ ᱪᱟᱞᱟᱜᱼᱟ᱾ ᱛᱚᱵᱮ ᱵᱟᱵᱟ, ᱚᱱᱠᱟ ᱚᱱᱠᱟᱛᱮ ᱟᱫᱚ ᱠᱟᱹᱨᱢᱩ ᱨᱮᱱ ᱜᱚᱜᱚ ᱦᱚᱲᱮ ᱢᱮᱱᱟ, ᱟᱢ ᱫᱚᱜᱮ ᱪᱮᱫ ᱪᱚ ᱮᱱᱛᱮᱢ ᱪᱤᱠᱟᱹᱭ, ᱪᱮᱫ ᱪᱚ ᱵᱟᱢ ᱪᱤᱠᱟᱹᱭ, ᱮᱱᱛᱮᱫ ᱟᱢ ᱢᱟ ᱦᱚᱲ ᱥᱚᱸᱜᱮ ᱛᱮᱢᱟ ᱵᱟᱢ ᱦᱤᱡᱩᱜᱼᱟ, ᱟᱹᱰᱤ ᱵᱮᱞᱟᱢ ᱦᱤᱡᱩᱜᱼᱟ, ᱪᱮᱫ ᱮᱢ ᱪᱤᱠᱟᱹᱭᱮᱫᱟ? ᱟᱨ ᱩᱱᱤ ᱛᱤᱱᱟᱹᱜ ᱟᱹᱴᱤ ᱛᱩᱫ ᱞᱟᱦᱟ ᱠᱟᱜᱼᱟ, ᱩᱱᱟᱹᱜ ᱟᱹᱴᱤ ᱦᱤᱡᱩᱜ ᱵᱮᱞᱟᱛᱮ ᱵᱟᱱᱟ ᱦᱚᱲ ᱵᱟᱨᱟᱵᱟᱹᱨᱤ ᱠᱤᱱ ᱛᱩᱫᱟ᱾ ᱞᱟᱦᱟ ᱦᱚᱲ ᱛᱟᱭᱚᱢ ᱦᱚᱲ᱾ ᱛᱚᱵᱮ ᱚᱱᱠᱟ ᱚᱱᱠᱟᱛᱮ, ᱚᱱᱠᱟ ᱚᱱᱠᱟᱛᱮ ᱪᱟᱞᱟᱣ ᱵᱟᱱᱟᱣ, ᱪᱟᱞᱟᱣ ᱵᱟᱱᱟᱣ ᱛᱮ ᱢᱤᱫ ᱫᱤᱱ ᱥᱮᱣᱟ ᱰᱚᱵᱚᱜ ᱫᱷᱟᱨᱢᱩ ᱨᱤᱱᱤᱡ ᱠᱟᱹᱢᱤ ᱨᱮᱸᱜᱮᱡ ᱠᱟᱹᱨᱢᱩ ᱨᱤᱱᱤᱡ, ᱱᱚᱣᱟ ᱠᱷᱟᱹᱛᱤᱨ ᱛᱮ ᱧᱟᱛᱭᱟ ᱮᱨᱟ ᱨᱮ ᱟᱹᱰᱤ ᱟᱸᱴ ᱨᱮᱴᱮ ᱯᱮᱴᱮ ᱡᱟᱱᱟᱢ ᱮᱱᱟ᱾ ᱨᱮᱴᱮ ᱯᱮᱴᱮ ᱡᱟᱱᱟᱢ ᱮᱱᱟ, ᱱᱚᱣᱟ ᱯᱷᱩᱞᱟᱹ ᱯᱷᱩᱞᱤ ᱛᱟᱦᱮᱸᱭᱮᱱᱟ᱾ ᱯᱷᱩᱞᱟᱹ ᱯᱷᱩᱞᱤ ᱛᱟᱦᱮᱸᱭᱮᱱᱟ᱾ ᱦᱚᱸ, ᱜᱟᱹᱭ ᱦᱚᱸ ᱵᱟᱢ ᱧᱮᱞᱮᱫ ᱠᱚᱣᱟ, ᱵᱤᱛᱠᱤᱞ ᱦᱚᱸ ᱵᱟᱢ ᱧᱮᱞᱮᱫ ᱠᱚᱣᱟ, ᱥᱟᱫᱚᱢ ᱦᱚᱸ ᱵᱟᱢ ᱧᱮᱞᱮᱫ ᱠᱚᱣᱟ, ᱦᱟᱹᱛᱤ ᱦᱚᱸ ᱵᱟᱢ ᱧᱮᱞᱮᱫ ᱠᱚᱣᱟ, ᱪᱤᱞᱤ ᱦᱚᱸ ᱵᱟᱢ ᱧᱮᱞᱮᱫ ᱠᱚᱣᱟ, ᱟᱢ ᱫᱚ ᱠᱷᱟᱹᱞᱤᱢ ᱥᱮᱣᱟ ᱰᱚᱵᱚᱜ ᱵᱟᱲᱟᱭᱮᱫᱟ᱾ ᱤᱧ ᱫᱚ ᱡᱚᱛᱚᱧ ᱧᱮᱞ ᱮᱫᱟ, ᱟᱹᱞᱤᱧᱟᱜ ᱠᱟᱹᱢᱤ ᱵᱷᱚᱨᱥᱟ ᱛᱮᱵᱮᱱ ᱟᱹᱥᱩᱞᱚᱜ ᱠᱟᱱᱟ᱾ ᱟᱵᱮᱱ ᱫᱚᱵᱮᱱ ᱵᱷᱮᱜᱟᱨ ᱞᱮᱱᱠᱷᱟᱡ ᱜᱚᱡ ᱩᱛᱟᱹᱨᱚᱜ ᱟᱵᱮᱱ ᱨᱮᱸᱜᱮᱡ ᱛᱮ, ᱦᱟᱱᱠᱟ ᱠᱟᱱᱟ, ᱱᱷᱟᱝᱠᱟ ᱠᱟᱱᱟ᱾ ᱚᱱᱟ ᱠᱚ ᱢᱤᱫ ᱯᱷᱩᱞᱟᱹ ᱯᱷᱩᱞᱤ ᱜᱮ, ᱢᱤᱫ ᱯᱷᱩᱞᱟᱹ ᱯᱷᱩᱞᱤ ᱜᱮ ᱧᱟᱛᱭᱟ ᱮᱨᱟ ᱱᱩᱠᱤᱱ ᱛᱟᱞᱟᱨᱮ᱾ ᱢᱤᱫ ᱫᱤᱱ ᱠᱟᱹᱨᱢᱩ ᱨᱮᱱ ᱜᱚᱜᱚ ᱦᱚᱲ ᱫᱟᱠᱟ ᱠᱟᱱ ᱛᱟᱦᱮᱱᱟᱭ᱾ ᱚᱱᱟ ᱚᱠᱛᱮ ᱨᱮᱫᱚ ᱪᱟᱸᱫᱚᱭ ᱦᱟᱹᱥᱩᱨ ᱱᱟ᱾ ᱫᱤᱱ ᱢᱟᱱ ᱫᱤᱱ ᱪᱟᱸᱫᱚᱣᱟᱜ ᱢᱟᱨᱥᱟᱞ ᱛᱮ ᱞᱩᱠᱷᱤ ᱫᱷᱟᱹᱱᱤ ᱫᱚ ᱚᱠᱟ ᱠᱚᱨᱮ ᱪᱚ ᱧᱮᱞ ᱢᱟᱹᱞᱩᱢ, ᱫᱩᱲᱩᱵ ᱢᱟᱹᱞᱩᱢ, ᱫᱟᱬᱟ ᱢᱟᱹᱞᱩᱢ ᱮ ᱛᱟᱦᱮᱱ ᱠᱟᱱᱟ᱾ ᱢᱮᱱᱠᱷᱟᱱ ᱪᱟᱸᱫᱚᱭ ᱦᱟᱹᱥᱩᱨ ᱞᱮᱱᱠᱷᱟᱱ ᱞᱩᱠᱷᱤ ᱫᱷᱟᱹᱱᱤ ᱫᱚ ᱢᱟᱨᱥᱟᱞ ᱜᱮᱭ ᱥᱮᱸᱫᱽᱨᱟᱭᱟ᱾ ᱟᱫᱚ ᱢᱟᱨᱰᱤ ᱦᱚᱲ ᱨᱮᱱ ᱫᱚ ᱮᱱᱟᱱ ᱨᱮᱱ ᱞᱩᱠᱷᱤ ᱫᱷᱟᱹᱱᱤ ᱫᱚ ᱮᱱᱟᱱ ᱨᱮ ᱦᱤᱥᱟᱹ ᱠᱚ ᱧᱟᱢ ᱟᱠᱟᱫᱟ᱾ ᱫᱟᱱᱟ ᱫᱷᱚᱱ ᱨᱮ ᱛᱟᱛᱟᱱᱠᱷᱤ ᱠᱚ ᱠᱟᱱᱟ ᱠᱚ, ᱟᱨ ᱩᱱᱠᱩ ᱴᱷᱮᱡ ᱜᱮ ᱞᱩᱠᱷᱤ ᱫᱚᱭ ᱠᱩᱥᱤ ᱪᱩᱠᱟᱹᱣ ᱠᱟᱱᱟ᱾ ᱚᱱᱟᱛᱮ ᱫᱤᱱ ᱢᱟᱱ ᱫᱤᱱ ᱚᱠᱟ ᱨᱮᱪᱚᱭ ᱛᱟᱦᱮᱸ ᱠᱟᱱᱟ, ᱪᱟᱸᱫᱚᱭ ᱥᱩᱨᱚᱜ ᱠᱟᱱ ᱠᱷᱟᱡ ᱞᱩᱠᱷᱤ ᱟᱭᱳ ᱫᱚ ᱚᱲᱟᱜ ᱛᱮ ᱵᱚᱞᱚᱜ ᱞᱟᱹᱜᱤᱫ ᱮ ᱪᱟᱞᱟᱜ ᱠᱟᱱᱟ᱾ ᱟᱨ ᱠᱟᱹᱨᱢᱩ ᱨᱮᱱ ᱜᱚᱜᱚ ᱦᱚᱲ ᱫᱚ ᱯᱷᱩᱞᱟᱹ ᱯᱷᱩᱞᱤ ᱤᱱᱟᱹ ᱠᱚ ᱚᱠᱛᱮ ᱨᱮᱜᱮ ᱫᱟᱠᱟᱭ ᱤᱥᱤᱱ ᱠᱮᱫᱟ, ᱫᱟᱠᱟᱭ ᱟᱹᱬᱤᱡ ᱠᱮᱫᱟ ᱱᱟᱫᱽᱣᱟ ᱨᱮ, ᱟᱨ ᱮᱠᱫᱚᱢ ᱪᱤᱨᱤᱡ ᱴᱷᱮᱡ ᱠᱷᱚᱱᱮ ᱟᱨᱮᱡ ᱜᱚᱞ ᱠᱟᱫᱟ᱾ ᱚᱱᱟ ᱚᱠᱛᱮ ᱨᱮᱜᱮ ᱩᱱᱤ ᱞᱩᱠᱷᱤ ᱫᱷᱟᱹᱱᱤ ᱫᱚ ᱚᱲᱟᱜ ᱛᱮ ᱵᱚᱞᱚᱜ ᱞᱟᱹᱜᱤᱫ ᱮ ᱪᱤᱨᱤᱡ ᱛᱮᱭ ᱥᱚᱡᱷᱮ ᱟᱠᱟᱱ ᱛᱟᱭᱟ, ᱫᱩᱣᱟᱹᱨ ᱨᱮ ᱟᱹᱪᱩᱨᱚᱜ ᱠᱟᱱ ᱛᱟᱭᱟ᱾ ᱦᱟᱱᱛᱮ ᱠᱷᱚᱡ ᱞᱚᱞᱚ ᱟᱹᱬᱤᱡ ᱫᱟᱜ ᱢᱟᱹᱰᱤ ᱟᱨᱮᱡ, ᱟᱨ ᱱᱚᱛᱮ ᱠᱷᱚᱡ ᱱᱩᱭ ᱵᱚᱞᱚ᱾ ᱮᱠᱟᱞ ᱜᱚᱴᱟ ᱦᱚᱲᱢᱚᱭ ᱟᱨᱮᱡ ᱟᱫᱮᱭᱟ᱾ ᱜᱚᱴᱟ ᱦᱚᱲᱢᱚᱭ ᱟᱨᱮᱡ ᱟᱫᱮ ᱠᱷᱟᱡ ᱜᱚᱴᱟ ᱦᱚᱲᱢᱚᱭ ᱞᱚᱭᱱᱟ, ᱞᱚᱭᱱᱟᱭ᱾ ᱛᱚ ᱚᱸᱰᱮ ᱠᱷᱚᱡ ᱵᱟᱭ ᱵᱚᱞᱚ ᱨᱩᱣᱟᱹᱲ ᱞᱮᱱᱟ, ᱯᱟᱹᱪᱷᱞᱟᱹ ᱛᱮᱭ ᱨᱩᱣᱟᱹᱲ ᱮᱱᱟ᱾ ᱟᱹᱰᱤ ᱟᱸᱴ ᱞᱩᱠᱷᱤ ᱫᱷᱟᱹᱱᱤᱭᱟᱜ ᱢᱚᱱ ᱫᱚ ᱨᱩᱥᱟᱹᱣ ᱮᱱ ᱛᱟᱭᱟ᱾ ᱢᱚᱱ ᱨᱩᱥᱟᱹᱣ ᱮᱱ ᱛᱟᱭ ᱠᱷᱟᱡ ᱩᱱᱤ ᱫᱚ ᱵᱟᱭ ᱞᱟᱦᱟ ᱛᱮᱫᱚᱭ ᱵᱟᱲᱦᱟᱣ ᱞᱮᱱᱟ, ᱜᱩᱥᱟᱹᱣ ᱮᱱᱟᱭ᱾ ᱟᱨᱮ ᱢᱮᱱ ᱠᱮᱫᱟ, ᱢᱟᱨᱰᱤ ᱠᱚᱣᱟᱜ ᱜᱟᱲ, ᱵᱟᱫᱚᱞᱤ ᱜᱟᱲ, ᱤᱧ ᱫᱚ ᱟᱨ ᱱᱤᱛᱚᱜ ᱵᱟᱹᱧ ᱨᱩᱣᱟᱹᱲᱟ, ᱱᱚᱣᱟ ᱠᱚᱨᱮ ᱦᱚᱸ ᱵᱟᱹᱧ ᱛᱟᱦᱮᱱᱟ᱾ ᱢᱟᱨᱰᱤ ᱦᱚᱲ ᱨᱮᱱ ᱠᱚᱨᱚᱢ ᱜᱳᱯᱟᱞ ᱞᱩᱠᱷᱤ ᱫᱷᱟᱹᱱᱤ ᱫᱟᱹᱲ ᱠᱮᱫᱟᱭ, ᱨᱩᱥᱟᱹᱣ ᱱᱟᱭ, ᱜᱩᱥᱟᱹᱣ ᱱᱟᱭ᱾ ᱚᱠᱟᱛᱮᱭ ᱪᱟᱞᱟᱣᱱᱟ? ᱚᱠᱟᱛᱮᱭ ᱪᱟᱞᱟᱣᱱᱟ? ᱪᱟᱞᱟᱣᱱᱟᱭ ᱥᱟᱛ ᱜᱟᱝᱜᱟ ᱦᱟᱱᱟᱥᱟ ᱜᱟᱝᱜᱟ ᱴᱤᱨ ᱵᱷᱤᱞᱟᱣᱡᱟ ᱵᱤᱨ ᱨᱮ ᱩᱠᱩᱭᱱᱟ᱾ ᱤᱱᱟᱹ ᱛᱮᱜᱮ ᱦᱚᱲᱢᱚ ᱨᱮ ᱦᱟᱨᱛᱟ ᱯᱚᱴᱟᱜ ᱮᱱ ᱛᱟᱭᱟ, ᱜᱷᱟᱣ ᱮᱱ ᱛᱟᱭᱟ, ᱛᱤᱡᱩ ᱠᱚ ᱞᱟᱜᱟᱣᱱᱟ᱾ ᱵᱷᱤᱞᱟᱣᱡᱟ ᱜᱟᱡᱟᱲ ᱨᱮᱜᱮᱭ ᱛᱟᱦᱮᱸᱭᱮᱱᱟ ᱩᱱᱤ ᱫᱚ᱾ ᱛᱚᱵᱮ ᱵᱟᱵᱟ, ᱞᱩᱠᱷᱤ ᱩᱰᱩᱠᱮᱱ ᱠᱷᱟᱡ ᱚᱱᱟ ᱚᱲᱟᱜ ᱫᱩᱣᱟᱹᱨ ᱫᱚ ᱵᱟᱹᱭ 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 ᱛᱮ ᱱᱟᱥᱚᱜ ᱮᱦᱚᱵ ᱮᱱᱟ᱾ ᱵᱤᱛᱠᱤᱞ ᱠᱚ ᱟᱫᱚᱜᱼᱟ, ᱦᱟᱹᱛᱤ ᱠᱚ ᱟᱫᱚᱜᱼᱟ, ᱠᱟᱰᱟ ᱠᱚ ᱟᱫᱚᱜᱼᱟ᱾ ᱚᱱᱠᱟ ᱚᱱᱠᱟᱛᱮ ᱜᱟᱹᱭ ᱠᱚ ᱟᱫᱚᱜᱼᱟ, ᱜᱟᱹᱭ ᱠᱚ ᱜᱚᱡᱚᱜᱼᱟ, ᱢᱮᱨᱚᱢ ᱠᱚ ᱟᱫᱚᱜᱼᱟ, ᱢᱮᱨᱚᱢ ᱠᱚ ᱜᱚᱡᱚᱜᱼᱟ᱾ ᱚᱱᱠᱟ ᱚᱱᱠᱟᱛᱮ ᱢᱤᱦᱩ ᱢᱮᱨᱚᱢ ᱫᱚᱠᱚ ᱟᱫ ᱪᱟᱵᱟᱭᱮᱱᱟ᱾ ᱟᱨ ᱪᱮᱫ ᱪᱤᱠᱟᱭᱮᱱᱟ, ᱩᱱᱠᱤᱱ ᱵᱟᱹᱱᱤᱡᱽ ᱵᱮᱯᱟᱨ ᱠᱤᱱ ᱪᱟᱞᱟᱣ ᱠᱟᱱ, ᱚᱱᱛᱮ ᱨᱮᱦᱚᱸ ᱠᱟᱛᱷᱟ ᱵᱟᱝ ᱡᱩᱨᱤ ᱛᱟᱹᱠᱤᱱᱟ᱾ ᱠᱟᱹᱨᱢᱩ ᱢᱚᱬᱮ ᱟᱛᱳᱭ ᱫᱟᱬᱟᱭᱟ, ᱫᱷᱟᱨᱢᱩ ᱯᱮ ᱟᱛᱳᱭ ᱫᱟᱬᱟᱭᱟ᱾ ᱟᱨ ᱟᱹᱭᱩᱵ ᱫᱚᱠᱤᱱ ᱟᱹᱜᱩ ᱡᱟᱨᱣᱟᱭᱟ ᱵᱟᱨᱟᱵᱟᱹᱨᱤ᱾ ᱟᱫᱚᱭ ᱢᱮᱛᱟᱭᱟ, "ᱦᱮᱸᱫᱟᱭᱟ ᱫᱷᱟᱨᱢᱩ, ᱟᱢ ᱫᱚ ᱪᱮᱫ ᱟᱪᱟᱢ ᱪᱤᱠᱟᱭᱫᱟ? ᱥᱮᱛᱟᱜ ᱨᱮᱫᱚ ᱵᱟᱢ ᱩᱰᱩᱠᱚᱜ ᱠᱟᱱᱟ, ᱤᱧ ᱫᱚ ᱢᱚᱬᱮ ᱟᱛᱳᱧ ᱫᱟᱬᱟᱭᱮᱫᱟ, ᱴᱷᱤᱠ, ᱟᱢ ᱫᱚ ᱯᱮ ᱟᱛᱳᱢ ᱫᱟᱬᱟᱭᱮᱫᱟ᱾" ᱟᱨ ᱢᱮᱛᱟᱭᱟ, "ᱟᱫᱚ ᱫᱟᱫᱟ, ᱢᱤᱫ ᱜᱮ ᱛᱷᱚᱨ ᱞᱟᱝ ᱟᱹᱜᱩᱭᱮᱫᱟ, ᱚᱠᱚᱨ ᱛᱤᱱᱟᱹᱜ ᱢᱚᱬᱮ ᱟᱛᱳ ᱨᱮ ᱚᱠᱚᱨ ᱰᱷᱮᱨ ᱟᱠᱟᱱ ᱛᱟᱢᱟ?" ᱤᱱᱟᱹᱜ ᱜᱮ ᱦᱩᱭᱩᱜᱼᱟ᱾ ᱵᱟᱝ, ᱵᱟᱝ, ᱠᱟᱹᱢᱤ ᱨᱮᱭᱟᱜ ᱢᱚᱱ ᱫᱚ ᱫᱷᱟᱨᱢᱩ ᱢᱮᱱᱟᱜ ᱛᱟᱢᱟ ᱥᱮ ᱵᱟᱹᱱᱩᱜ ᱛᱟᱢᱟ? ᱵᱟᱢ ᱠᱟᱹᱢᱤᱭᱟ ᱢᱮᱱᱠᱷᱟᱱ ᱨᱩᱣᱟᱹᱲ ᱪᱟᱞᱟᱜ ᱢᱮ᱾ ᱵᱟᱢ ᱠᱟᱹᱢᱤᱭᱟ ᱢᱮᱱᱠᱷᱟᱱ ᱨᱩᱣᱟᱹᱲ ᱪᱟᱞᱟᱜ ᱢᱮ᱾ ᱟᱨ ᱛᱮᱨ ᱦᱟᱱᱛᱮ ᱨᱮᱦᱚᱸ ᱩᱱᱠᱤᱱᱟᱜ, ᱩᱱᱠᱩ ᱚᱲᱟᱜ ᱠᱷᱚᱡ ᱞᱩᱠᱷᱤ ᱫᱷᱟᱹᱱᱤ ᱚᱪᱚᱜ ᱮᱱ ᱠᱷᱟᱡ ᱚᱠᱟ ᱨᱮᱦᱚᱸ ᱵᱤᱨᱫᱷᱤ ᱵᱟᱝ ᱦᱩᱭᱩᱜᱼᱟ᱾ ᱚᱠᱟ ᱨᱮᱦᱚᱸ ᱵᱤᱨᱫᱷᱤ ᱵᱟᱝ ᱦᱩᱭᱩᱜᱼᱟ᱾ ᱥᱟᱹᱨᱤᱜᱮ ᱵᱟᱰᱟᱭ ᱠᱟᱜᱼᱟ ᱵᱚᱱ, ᱡᱩᱫᱤ ᱚᱲᱟᱜ ᱨᱮᱭᱟᱜ ᱫᱟᱥᱟ ᱵᱟᱹᱲᱤᱡ ᱱᱟ, ᱚᱲᱟᱜ ᱨᱮᱭᱟᱜ ᱞᱟᱹᱪᱷᱢᱤ ᱵᱟᱹᱲᱤᱡ ᱱᱟ, ᱚᱲᱟᱜ ᱨᱮᱱᱟᱜ ᱵᱮᱣᱦᱟᱨ ᱵᱟᱹᱲᱤᱡ ᱱᱟ, ᱚᱱᱟ ᱚᱲᱟᱜ ᱛᱮ ᱯᱮᱲᱟ ᱦᱚᱸ ᱯᱮᱲᱟ ᱵᱟᱠᱚ ᱦᱤᱡᱩᱜᱼᱟ᱾ ᱚᱱᱟ ᱚᱲᱟᱜ ᱛᱮ ᱟᱯᱱᱟᱨ ᱵᱚᱭᱦᱟ ᱢᱤᱥᱨᱟ ᱦᱚᱸ ᱵᱟᱦᱟ ᱥᱚᱦᱨᱟᱭ ᱵᱟᱠᱚ ᱦᱤᱡᱩᱜᱼᱟ, ᱵᱟᱠᱚ ᱫᱩᱲᱩᱵᱼᱟ ᱚᱱᱟ ᱚᱲᱟᱜ ᱨᱮ᱾ ᱚᱠᱟ ᱚᱲᱟᱜ ᱨᱮ ᱯᱮᱲᱟ ᱠᱚ ᱟᱹᱪᱩᱨᱚᱜᱼᱟ, ᱯᱮᱲᱟ ᱠᱚ ᱫᱩᱲᱩᱵᱼᱟ, ᱵᱟᱰᱟᱭ ᱢᱮ ᱚᱱᱟ ᱚᱲᱟᱜ ᱨᱮᱫᱚ ᱪᱟᱸᱫᱚᱭ ᱟᱹᱪᱩᱨᱚᱜ ᱠᱟᱱᱟ᱾ ᱯᱮᱲᱟ ᱥᱚᱸᱜᱮ ᱨᱮᱫᱚ ᱚᱠᱚᱭ ᱛᱟᱦᱮᱱ ᱠᱟᱱᱟ? ᱯᱨᱚᱵᱷᱩ᱾ ᱯᱮᱲᱟ ᱯᱨᱚᱵᱷᱩ᱾ ᱯᱮᱲᱟ ᱯᱨᱚᱵᱷᱩ᱾ ᱯᱮᱲᱟ ᱥᱚᱸᱜᱮ ᱨᱮ ᱚᱠᱚᱭ ᱛᱟᱦᱮᱱ ᱠᱟᱱᱟ? ᱯᱨᱚᱵᱷᱩ᱾ ᱯᱨᱚᱵᱷᱩ ᱥᱚᱸᱜᱮ ᱨᱮ ᱚᱠᱚᱭ ᱛᱟᱦᱮᱱ ᱠᱟᱱᱟ? ᱪᱟᱸᱫᱚ᱾ ᱚᱱᱟ ᱤᱭᱟᱹᱛᱮ ᱡᱩᱫᱤ ᱵᱮᱣᱦᱟᱨ ᱵᱟᱹᱲᱤᱡ ᱮᱱᱟ, ᱜᱷᱟᱨᱚᱸᱡᱽ ᱵᱟᱹᱲᱤᱡ ᱮᱱᱟ, ᱠᱨᱚᱢ ᱠᱚᱯᱟᱞᱮ ᱠᱚᱪᱮᱭᱮᱱᱟ, ᱚᱱᱟ ᱚᱲᱟᱜ ᱛᱮ ᱯᱮᱲᱟ ᱦᱚᱸ ᱵᱟᱠᱚ ᱦᱤᱡᱩᱜᱼᱟ᱾ ᱥᱟᱹᱨᱤᱱ ᱠᱟᱛᱷᱟ ᱠᱟᱱᱟ᱾ ᱟᱨ ᱵᱟᱠᱷᱟᱡ ᱨᱟᱹᱡᱽ ᱜᱮ ᱯᱮᱲᱟ, ᱦᱩᱱᱤ ᱩᱰᱩᱠᱚᱜᱼᱟ, ᱱᱩᱭᱮ ᱵᱚᱞᱚᱜᱼᱟ, ᱦᱩᱱᱤ ᱩᱰᱩᱠᱚᱜᱼᱟ, ᱱᱩᱭ ᱵᱟᱨ ᱫᱤᱱᱮ ᱛᱟᱦᱮᱱᱟ, ᱵᱩᱲᱦᱤ ᱥᱩᱲᱦᱤ ᱚᱠᱟ ᱠᱷᱚᱱ ᱪᱚ ᱦᱮᱡ ᱠᱟᱛᱮ ᱠᱚ ᱛᱟᱦᱮᱱᱟ᱾ ᱦᱮᱸ, ᱛᱚᱵᱮ ᱟᱹᱰᱤ ᱟᱸᱴ ᱵᱟᱹᱲᱤᱡ ᱱᱟ᱾ ᱦᱟᱱᱛᱮ ᱨᱮᱦᱚᱸ ᱠᱟᱛᱷᱟ ᱵᱟᱝ ᱡᱩᱨᱤ ᱛᱟᱹᱠᱤᱱᱟ, ᱵᱟᱹᱱᱤᱡ ᱵᱮᱯᱟᱨ ᱫᱤᱥᱚᱢ ᱨᱮᱦᱚᱸ᱾ ᱛᱚᱵᱮ ᱚᱱᱛᱮ ᱠᱷᱚᱱ ᱦᱚᱸ ᱦᱮᱡ ᱮᱱᱟ ᱠᱤᱱ, ᱯᱷᱩᱞᱟᱹ ᱯᱷᱩᱞᱤ ᱠᱤᱱ ᱦᱮᱡ ᱮᱱᱟ ᱵᱚᱭᱦᱟ ᱠᱚᱲᱟ᱾ ᱯᱷᱩᱞᱟᱹ ᱯᱷᱩᱞᱤ ᱠᱤᱱ ᱦᱮᱡ ᱮᱱᱟ ᱵᱚᱭᱦᱟ ᱠᱚᱲᱟ᱾ ᱛᱚᱵᱮ ᱱᱚᱣᱟ ᱫᱤᱥᱚᱢ ᱨᱮ ᱦᱮᱡ ᱠᱟᱛᱮ ᱠᱟᱹᱨᱢᱩ ᱨᱮᱱ ᱜᱚᱜᱚ ᱦᱚᱲᱮ ᱢᱮᱛᱟᱭ ᱠᱟᱱᱟ, "ᱟᱢ ᱫᱚ ᱤᱧᱟᱹᱜ ᱠᱟᱛᱷᱟ ᱫᱚ ᱪᱟᱞᱟᱣ ᱜᱮ ᱵᱟᱢ ᱪᱟᱞᱟᱣᱟ, ᱮᱱᱛᱮ ᱵᱷᱮᱜᱟᱨ ᱠᱟᱹᱠᱤᱱ ᱢᱮ, ᱮᱠᱫᱚᱢ ᱞᱟᱝ ᱵᱷᱮᱜᱟᱨ ᱠᱟᱹᱠᱤᱱᱟ, ᱩᱥᱟᱹᱨᱟ ᱛᱮᱞᱟᱝ ᱵᱷᱮᱜᱟᱨ ᱠᱟᱹᱠᱤᱱᱟ᱾ ᱱᱩᱠᱤᱱ ᱠᱷᱟᱹᱛᱤᱨ ᱛᱮ ᱥᱟᱱᱟᱢ ᱥᱚᱢᱯᱚᱛᱤ ᱱᱟᱥ ᱮᱱᱟ᱾ ᱠᱷᱟᱹᱴᱩᱣᱟᱹ ᱜᱮ ᱵᱟᱹᱠᱤᱱ ᱠᱷᱟᱹᱴᱩᱣᱟᱹ, ᱟᱞᱟᱝ ᱞᱟᱝ ᱠᱷᱟᱹᱴᱩᱣᱟᱹᱭᱟ, ᱵᱮᱰᱮᱡ ᱵᱮᱰᱮᱡ ᱠᱤᱱ ᱡᱚᱢᱟ᱾ ᱮᱠᱫᱚᱢ ᱵᱟᱞᱟᱝ ᱫᱚᱦᱚ ᱠᱤᱱᱟ ᱢᱤᱫ ᱨᱮ᱾ ᱵᱷᱮᱜᱟᱨ ᱠᱟᱹᱠᱤᱱᱟ ᱞᱟᱝ᱾ ᱱᱩᱠᱤᱱ ᱤᱭᱟᱹᱛᱮ ᱥᱟᱱᱟᱢ ᱱᱚᱣᱟ ᱥᱚᱢᱯᱚᱛᱤ ᱪᱟᱵᱟᱭᱮᱱᱟ᱾ ᱱᱩᱱᱟᱹᱜ ᱱᱩᱱᱟᱹᱜ ᱢᱤᱦᱩ ᱢᱮᱨᱚᱢ, ᱱᱩᱱᱟᱹᱜ ᱱᱩᱱᱟᱹᱜ ᱢᱟᱞ ᱡᱟᱞ, ᱱᱩᱱᱟᱹᱜ ᱱᱩᱱᱟᱹᱜ ᱦᱟᱹᱛᱤ ᱥᱟᱫᱚᱢ, ᱢᱟᱥᱮ ᱪᱮᱫ ᱪᱤᱠᱟᱹᱭᱮᱱᱟ? ᱱᱩᱱᱟᱹᱜ ᱱᱩᱱᱟᱹᱜ ᱜᱟᱲ ᱵᱟᱠᱷᱚᱞ, ᱚᱲᱟᱜ ᱫᱩᱣᱟᱹᱨ ᱛᱟᱦᱮᱸ ᱠᱟᱱᱟ, ᱪᱮᱫ ᱦᱩᱭᱱᱟ? ᱢᱚᱴᱷᱮ ᱱᱤᱛᱚᱜ ᱢᱤᱫᱴᱮᱡ ᱚᱲᱟᱜ ᱥᱟᱨᱮᱡ ᱮᱱᱟ, ᱢᱤᱫᱴᱮᱡ ᱜᱟᱫᱽᱞᱮ ᱥᱟᱨᱮᱡ ᱮᱱᱟ, ᱢᱟ ᱢᱤᱫᱴᱮᱡ ᱜᱟᱹᱭ ᱥᱟᱨᱮᱡ ᱮᱱᱟ᱾ ᱪᱮᱫ? ᱵᱷᱮᱜᱟᱨ ᱠᱟᱹᱠᱤᱱᱟ ᱞᱟᱝ᱾ ᱛᱚᱵᱮ ᱢᱤᱫ ᱫᱤᱱ ᱩᱱᱠᱩ ᱵᱚᱭᱦᱟ ᱛᱟᱞᱟᱨᱮ ᱵᱷᱮᱜᱟᱨᱚᱜ ᱨᱮᱭᱟᱜ ᱠᱟᱛᱷᱟ ᱠᱚ ᱥᱟᱵ ᱥᱩᱨ ᱠᱮᱫᱟ᱾ ᱟᱫᱚ ᱢᱮᱛᱟᱭ ᱠᱟᱱᱟ, ᱵᱷᱮᱜᱟᱨ ᱢᱟᱵᱚᱱ ᱵᱷᱮᱜᱟᱨᱚᱜ ᱜᱮᱭᱟ, ᱟᱫᱚ ᱚᱠᱚᱨ ᱪᱮᱫ ᱠᱚᱵᱚᱱ ᱦᱟᱹᱴᱤᱧᱟ, ᱪᱮᱫ ᱠᱚ ᱢᱮᱱᱟᱜ ᱛᱟᱵᱚᱱᱟ, ᱪᱮᱫ ᱠᱚᱵᱚᱱ ᱦᱟᱹᱴᱤᱧᱟ ᱵᱚᱞᱮ? ᱛᱟᱦᱞᱮ ᱪᱮᱫ ᱮᱢ ᱦᱟᱹᱴᱤᱧᱟ? ᱪᱮᱫ ᱢᱮᱱᱟᱜᱼᱟ? ᱪᱮᱫ ᱦᱚᱸ ᱵᱟᱹᱱᱩᱜᱼᱟ᱾ ᱛᱚᱵᱮ ᱢᱮᱛᱟᱭ ᱠᱟᱱᱟ, ᱪᱮᱫ ᱢᱮᱱᱟᱜᱼᱟ? ᱢᱤᱫᱴᱮᱡ ᱚᱲᱟᱜ ᱢᱮᱱᱟᱜᱼᱟ, ᱢᱤᱫᱴᱮᱡ ᱜᱟᱫᱽᱞᱮ ᱢᱮᱱᱟᱜᱼᱟ, ᱢᱤᱫᱴᱮᱡ ᱜᱟᱹᱭ ᱢᱮᱱᱟᱭᱟ, ᱢᱤᱫᱴᱮᱡ ᱥᱤᱢᱟᱹ ᱨᱮ ᱛᱟᱞᱮ ᱫᱟᱨᱮ ᱢᱮᱱᱟᱜᱼᱟ, ᱟᱨ ᱪᱮᱫ ᱢᱮᱱᱟᱜᱼᱟ? ᱥᱟᱱᱟᱢ ᱢᱟ ᱜᱚᱡ ᱪᱟᱵᱟᱭᱮᱱᱟ, ᱫᱟᱨᱮ ᱦᱚᱸ, ᱢᱟᱞ ᱡᱟᱞ ᱠᱚ ᱟᱫ ᱮᱱᱟ, ᱜᱚᱡ ᱮᱱᱟ ᱠᱚ ᱩᱱᱠᱤᱱᱟᱜ ᱠᱷᱟᱹᱛᱤᱨ ᱛᱮ᱾ ᱪᱮᱫ ᱞᱮᱠᱟ ᱛᱚᱵᱮ ᱱᱚᱣᱟ ᱫᱚ ᱟᱫᱚ ᱦᱟᱹᱴᱤᱧᱟ? ᱚᱲᱟᱜ ᱢᱟ ᱢᱤᱫᱴᱮᱡ ᱜᱮ᱾ ᱪᱮᱫ ᱞᱮᱠᱟᱢ ᱦᱟᱹᱴᱤᱧᱟ ᱮᱱᱛᱮ? ᱱᱩᱭ ᱵᱟᱵᱟ ᱦᱚᱲ ᱫᱚ ᱵᱩᱫᱽᱫᱷᱤ ᱫᱚ ᱢᱮᱱᱟᱜ ᱛᱟᱭᱟ ᱥᱮ ᱵᱟᱹᱱᱩᱜ ᱛᱟᱭᱟ? ᱪᱮᱫ ᱞᱮᱠᱟᱭ ᱦᱟᱹᱴᱤᱧᱟ? ᱟᱞᱟᱝ ᱫᱚ ᱵᱷᱤᱛᱨᱤ ᱚᱲᱟᱜ ᱞᱟᱝ ᱦᱟᱛᱟᱣᱟ, ᱩᱱᱠᱤᱱ ᱫᱚ ᱪᱚᱴ ᱥᱟᱹᱲᱤᱢ ᱮᱢᱟ ᱠᱤᱱ ᱢᱮ᱾ ᱵᱩᱫᱽᱫᱷᱤ ᱵᱟᱹᱱᱩᱜ ᱛᱟᱢᱟ᱾ ᱦᱮᱸ, ᱴᱷᱤᱠ ᱜᱮᱭᱟ, ᱚᱱᱠᱟ ᱜᱮ᱾ ᱟᱨ ᱜᱟᱫᱽᱞᱮ, ᱜᱟᱫᱽᱞᱮ ᱫᱚ ᱪᱮᱫ ᱞᱮᱠᱟ ᱮᱱᱛᱮ ᱵᱟᱵᱟ ᱦᱚᱲᱟᱜ ᱪᱮᱫ ᱵᱩᱫᱽᱫᱷᱤ ᱦᱚᱸ ᱱᱩᱭ ᱫᱚ ᱵᱟᱹᱱᱩᱜ ᱛᱟᱭᱟ᱾ ᱵᱟᱵᱟ ᱦᱚᱲ ᱠᱟᱱᱟᱭ ᱥᱮ ᱟᱭᱳ ᱦᱚᱲ ᱠᱟᱱᱟ? ᱧᱤᱫᱟᱹ ᱫᱚ ᱟᱞᱟᱝ ᱞᱟᱝ ᱦᱟᱛᱟᱣᱟ ᱜᱟᱫᱽᱞᱮ ᱫᱚ, ᱩᱱᱠᱤᱱ ᱫᱚ ᱫᱤᱱ ᱨᱮ ᱦᱟᱹᱴᱤᱧ ᱟᱹᱠᱤᱱ ᱢᱮ᱾ ᱟᱪᱪᱷᱟ, ᱠᱤᱱ ᱠᱷᱟᱹᱴᱣᱟᱹᱭᱟ ᱥᱮ ᱠᱤᱱ ᱟᱴᱮᱫᱟ? ᱢᱟᱱᱟ ᱠᱤᱱ ᱜᱤᱛᱤᱡ ᱠᱚᱜᱼᱟ ᱥᱮ ᱱᱟᱜ ᱪᱮ ᱠᱤᱱ ᱠᱷᱟᱹᱴᱣᱟᱹᱭᱟ, ᱫᱤᱱ ᱨᱮᱞᱟᱝ ᱦᱟᱹᱴᱤᱧ᱾ ᱴᱷᱤᱠ᱾ ᱟᱨ ᱜᱟᱹᱭ ᱫᱚ ᱪᱮᱫ ᱞᱮᱠᱟ ᱞᱟᱝ ᱦᱟᱹᱴᱤᱧ? ᱪᱮᱫ ᱞᱮᱠᱟᱧ ᱦᱟᱹᱴᱤᱧ? ᱪᱮᱫ ᱞᱮᱠᱟᱧ ᱦᱟᱹᱴᱤᱧᱮᱭᱟ? ᱪᱤᱠᱟᱹᱛᱮ ᱵᱩᱫᱽᱫᱷᱤ ᱫᱚ ᱵᱟᱹᱱᱩᱜ ᱛᱟᱢᱟ ᱮᱱᱛᱮ? ᱜᱟᱹᱭ ᱫᱚ ᱵᱚᱦᱚᱜ ᱥᱮᱫ ᱫᱚ ᱩᱱᱠᱤᱱ, ᱪᱟᱸᱰᱵᱚᱞ ᱥᱮᱫ ᱫᱚ ᱟᱞᱟᱝ᱾ ᱩᱱᱠᱤᱱ ᱠᱤᱱ ᱡᱚᱢ ᱦᱚᱪᱚᱭᱮᱭᱟ, ᱟᱞᱟᱝ ᱞᱟᱝ ᱫᱩᱦᱟᱹᱣᱮᱭᱟ, ᱵᱟᱲᱟᱭ ᱠᱟᱱᱟ? ᱦᱮᱸ᱾ ᱛᱟᱞᱮ ᱫᱟᱨᱮ, ᱩᱱᱠᱤᱱ ᱫᱚ ᱯᱷᱮᱰ ᱥᱮᱫ, ᱟᱞᱟᱝ ᱫᱚ ᱪᱚᱴ ᱥᱮᱫ᱾ ᱫᱟᱜ ᱠᱤᱱ ᱫᱩᱞᱟᱜᱼᱟ, ᱪᱚᱴ ᱨᱮ ᱟᱞᱟᱝ ᱯᱷᱟᱭᱫᱟ ᱞᱟᱝ ᱩᱴᱷᱟᱹᱣᱟ᱾ ᱴᱷᱤᱠ᱾ ᱠᱟᱹᱨᱢᱩ ᱫᱚ ᱫᱷᱟᱨᱢᱩ ᱵᱚᱠᱚᱛ ᱠᱚᱲᱟ ᱦᱚᱦᱚ ᱟᱫᱮᱭᱟᱭ ᱟᱨ ᱱᱚᱣᱟ ᱠᱟᱛᱷᱟ ᱥᱳᱪᱱᱟᱭ ᱮᱢᱟᱣᱟᱭ ᱠᱟᱱᱟ᱾ ᱦᱮᱸᱫᱟᱭᱟ, ᱵᱟᱵᱚ ᱡᱩᱛᱩᱜᱼᱟ, ᱫᱤᱱᱟᱹᱢ ᱫᱤᱱ ᱵᱚ ᱡᱷᱟᱜᱽᱲᱟᱜ ᱞᱮᱠᱟ ᱵᱩᱡᱷᱟᱹᱜ ᱠᱟᱱᱟ᱾ ᱟᱢ ᱵᱟᱹᱦᱩ ᱦᱚᱸ ᱟᱹᱰᱤ ᱠᱟᱪᱟᱲ, ᱠᱷᱟᱹᱴᱤᱧ ᱵᱟᱹᱦᱩᱭ ᱡᱷᱟᱜᱽᱲᱟ ᱦᱚᱪᱚᱜ ᱠᱟᱱᱟ᱾ ᱰᱮᱰᱤᱡ ᱨᱤᱱᱤ ᱴᱷᱮᱱ ᱞᱟᱹᱴᱩᱭᱮ ᱨᱤᱱᱤᱭᱮ ᱡᱷᱟᱜᱽᱲᱟ ᱦᱚᱪᱚᱜ ᱠᱟᱱᱟ᱾ ᱫᱟ ᱰᱮᱲᱮ ᱡᱷᱟᱜᱽᱲᱟ ᱤᱫᱤᱧᱟ᱾ ᱚᱱᱟ ᱞᱮᱠᱟᱛᱮ ᱟᱵᱚ ᱫᱚ ᱢᱤᱫ ᱨᱮᱫᱚ ᱵᱟᱵᱚ ᱛᱟᱦᱮᱸ ᱫᱟᱲᱮᱭᱟᱜᱼᱟ, ᱵᱷᱮᱜᱟᱨᱚᱜᱼᱟ ᱵᱚ᱾ ᱫᱷᱟᱨᱢᱩᱭ ᱢᱮᱱᱫᱟ, "ᱦᱮᱸ ᱢᱟ ᱮᱱᱛᱮ, ᱟᱢ ᱡᱚᱵ ᱞᱟᱹᱴᱩ ᱵᱚᱭᱦᱟ ᱚᱱᱠᱟ ᱜᱮᱢ ᱢᱮᱱᱮᱫ ᱠᱟᱱ ᱠᱷᱟᱡ, ᱚᱱᱠᱟ ᱜᱮ ᱮᱱᱛᱮ ᱪᱮᱫ ᱛᱚᱵᱮ ᱵᱷᱮᱜᱟᱨᱚᱜᱼᱟ ᱵᱚ᱾" ᱛᱚᱵᱮ ᱵᱟᱵᱟ, ᱚᱱᱮ ᱟᱫᱚ ᱞᱟᱹᱭ ᱥᱟᱰᱮᱭᱟᱭ ᱠᱟᱱᱟᱭ, ᱚᱲᱟᱜ ᱢᱟ ᱢᱤᱫᱴᱮᱡ ᱛᱟᱵᱚᱱ, ᱚᱲᱟᱜ ᱢᱟ ᱢᱤᱫᱴᱮᱡ ᱜᱮ ᱛᱟᱵᱚᱱ, ᱟᱨ ᱜᱟᱫᱽᱞᱮ ᱢᱤᱫᱴᱮᱡ, ᱦᱮᱸ, ᱦᱮᱸ, ᱚᱱᱠᱟ ᱦᱚᱪᱚ᱾ ᱟᱫᱚ ᱚᱲᱟᱜ ᱫᱚ ᱤᱧ ᱞᱟᱹᱭᱟᱢ ᱠᱟᱱᱟ, ᱢᱚᱡᱽ ᱵᱩᱫᱽᱫᱷᱤ, ᱵᱚᱭᱦᱟ ᱠᱟᱱᱟ ᱞᱟᱝ ᱛᱚ, ᱢᱚᱡᱽ ᱵᱩᱫᱽᱫᱷᱤᱧ ᱞᱟᱹᱭᱟᱢᱟ᱾ ᱟᱵᱮᱱ ᱫᱚ ᱪᱚᱴ ᱥᱟᱹᱲᱤᱢ ᱦᱟᱛᱟᱣ ᱵᱮᱱ ᱟᱨ ᱟᱹᱞᱤᱧ ᱫᱚ ᱵᱷᱤᱛᱨᱤ ᱚᱲᱟᱜ᱾ ᱦᱚᱸ, ᱟᱹᱞᱤᱧ ᱫᱚ ᱪᱚᱴ ᱥᱟᱹᱲᱤᱢ, ᱟᱵᱮᱱ ᱫᱚ ᱵᱷᱤᱛᱨᱤ ᱚᱲᱟᱜ᱾ ᱦᱮᱸ, ᱪᱮᱫ ᱮᱢ ᱢᱮᱱᱫᱟ? ᱴᱷᱤᱠ ᱜᱤᱧ ᱢᱮᱱᱫᱟ, ᱚᱱᱟ ᱜᱤᱧ ᱢᱮᱱᱫᱟ᱾ ᱟᱨ ᱜᱟᱫᱽᱞᱮ, ᱟᱵᱮᱱ ᱫᱚ ᱫᱤᱱ ᱨᱮ, ᱟᱹᱞᱤᱧ ᱫᱚ ᱧᱤᱫᱟᱹ᱾ ᱟᱵᱮᱱ ᱫᱚ ᱫᱤᱱ ᱨᱮ, ᱟᱹᱞᱤᱧ ᱫᱚ ᱧᱤᱫᱟᱹ᱾ ᱟᱨ ᱜᱟᱹᱭ, ᱩᱱᱤ ᱫᱚ ᱵᱚᱦᱚᱜ ᱥᱮᱫ ᱟᱵᱮᱱ, ᱪᱟᱰᱵᱚᱨ ᱥᱮᱫ ᱟᱹᱞᱤᱧ, ᱟᱹᱰᱤ ᱰᱷᱮᱨ ᱮ ᱤᱡᱟ, ᱟᱢ ᱵᱟᱹᱦᱩ ᱵᱟᱭ ᱜᱤᱰᱤ ᱫᱟᱲᱮᱭᱟᱜᱼᱟ᱾ ᱟᱨ ᱠᱷᱩᱵ ᱰᱷᱮᱨ ᱰᱷᱮᱨ ᱵᱟᱱᱟ ᱦᱚᱲ ᱛᱮ ᱜᱷᱟᱥ ᱜᱮᱫ ᱵᱮᱱ, ᱮᱠᱫᱚᱢ ᱟᱹᱰᱤ ᱟᱸᱴ ᱨᱮᱸᱜᱮᱡ ᱵᱟᱠᱷᱟᱡ ᱟᱨᱦᱚᱸ᱾ ᱴᱷᱤᱠ ᱜᱮᱭᱟ᱾ ᱟᱨ ᱛᱟᱞᱮ ᱫᱟᱨᱮ ᱫᱚ ᱯᱷᱮᱰ ᱥᱮᱫ ᱫᱚ ᱟᱵᱮᱱ, ᱪᱚᱴ ᱥᱮᱫ ᱫᱚ ᱟᱹᱞᱤᱧ᱾ ᱟᱨ ᱫᱟᱜ ᱫᱩᱞᱟᱜ ᱵᱮᱱ ᱨᱟᱹᱡᱽ ᱫᱤᱱ ᱵᱟᱱᱟ ᱦᱚᱲ ᱛᱮ᱾ ᱦᱮᱸ, ᱵᱟᱹᱵᱩ ᱱᱟᱦᱟᱜ ᱥᱮᱱ ᱛᱚᱨᱟᱧ ᱞᱟᱹᱭ ᱟᱭᱟ, ᱫᱟᱜ ᱞᱟᱝ ᱫᱩᱞᱟ᱾ ᱛᱚᱵᱮ ᱵᱟᱵᱟ, ᱚᱱᱮ ᱟᱫᱚ ᱚᱱᱠᱟ ᱜᱮ ᱟᱯᱚᱱ ᱟᱯᱚᱱ ᱦᱤᱥᱟᱹ, ᱦᱚᱠ, ᱚᱫᱷᱤᱠᱟᱨ ᱠᱚ ᱫᱟᱵᱟᱣ ᱠᱮᱫᱟ᱾ ᱯᱟᱹᱦᱤᱞ ᱠᱟᱛᱷᱟ ᱟᱹᱭᱩᱵ ᱮᱱᱟ, ᱛᱚᱵᱮ ᱠᱟᱹᱨᱢᱩ ᱛᱟᱹᱠᱤᱱ ᱢᱟ ᱚᱲᱟᱜ ᱨᱮ ᱜᱤᱛᱤᱡ ᱠᱤᱱ ᱵᱚᱞᱚᱭᱮᱱ᱾ ᱟᱫᱚ ᱫᱷᱟᱨᱢᱩ ᱨᱮᱱ ᱜᱚᱜᱚ ᱦᱚᱲᱮ ᱢᱮᱱᱫᱟ, "ᱚᱠᱚᱨ ᱪᱮᱫ ᱠᱚᱵᱮᱱ ᱦᱤᱥᱟᱹ ᱠᱮᱫᱟ?" "ᱟᱞᱟᱝ ᱢᱟ ᱦᱟᱸᱰᱮ ᱪᱚᱴ ᱨᱮ᱾" ᱦᱟᱭ ᱨᱮ, ᱦᱟᱭ ᱨᱮ, ᱪᱤᱞᱤ ᱵᱟᱵᱟ ᱦᱚᱲ ᱭᱟ ᱱᱩᱭ ᱫᱚ, ᱚᱠᱟ ᱞᱮᱠᱟᱱ ᱵᱟᱵᱟ ᱦᱚᱲ ᱠᱟᱱᱟᱭ ᱮᱱᱛᱮ? ᱪᱮᱫᱟᱜ ᱮᱱᱛᱮ ᱪᱚᱴ ᱥᱟᱹᱲᱤᱢ ᱫᱚᱢ ᱦᱟᱛᱟᱣ ᱠᱮᱫᱟ? ᱢᱟ ᱩᱱᱠᱤᱱ ᱫᱚᱠᱤᱱ ᱜᱤᱛᱤᱡ ᱟᱠᱟᱱᱟ, ᱟᱞᱟᱝ ᱫᱚ ᱱᱤᱛᱚᱜ ᱧᱤᱫᱟᱹ ᱫᱚ ᱪᱮᱫ ᱞᱟᱝ ᱪᱤᱠᱟᱹᱭᱟ? ᱫᱮᱞᱟ ᱫᱮᱡᱚᱜ ᱟᱞᱟᱝ᱾ ᱱᱩᱭ ᱵᱟᱵᱟ ᱦᱚᱲ ᱫᱚ ᱚᱱᱛᱮ ᱪᱮᱫ ᱦᱚᱸ ᱵᱩᱫᱷᱤ ᱫᱚ ᱵᱟᱹᱱᱩᱜ ᱛᱟᱭᱟ᱾ ᱛᱟᱭᱟ, ᱪᱤᱠᱟᱹᱛᱮ ᱮᱱᱛᱮ ᱪᱚᱴ ᱥᱟᱹᱲᱤᱢ ᱫᱚᱢ ᱦᱟᱛᱟᱣ ᱠᱮᱫᱟ? ᱩᱱᱤ ᱦᱚᱸᱭ ᱢᱮᱛᱟᱭ ᱠᱟᱱᱟ, ᱟᱢ ᱤᱧᱟᱹᱜ ᱵᱩᱫᱷᱤ ᱥᱮᱱᱟ ᱢᱮ᱾ ᱦᱟᱱᱮ ᱵᱟᱦᱮᱨ ᱠᱟᱸᱰᱟ ᱨᱮ ᱫᱟᱜ ᱢᱮᱱᱟᱜᱼᱟ, ᱚᱱᱟ ᱠᱩᱴᱨᱟᱹᱢ ᱟᱹᱜᱩᱭ ᱢᱮ᱾ ᱟᱹᱜᱩᱭ ᱢᱮ᱾ ᱟᱹᱜᱩ ᱦᱚᱪᱚ ᱠᱮᱫᱮᱭᱟᱭ, ᱢᱮᱛᱟᱭ ᱠᱟᱱᱟ, ᱚᱸᱰᱮ ᱱᱚᱣᱟ ᱥᱟᱹᱲᱤᱢ ᱨᱮ ᱫᱮᱡᱚᱜ ᱢᱮ᱾ ᱫᱮᱡ ᱮᱱᱟᱭ, ᱩᱱᱤ ᱠᱩᱴᱩᱢ ᱨᱟᱠᱟᱵ ᱟᱫᱮᱭᱟ᱾ ᱠᱩᱴᱩᱢ ᱨᱟᱠᱟᱵ ᱟᱫᱮᱭᱟ, ᱢᱮᱛᱟᱭ ᱠᱟᱱᱟ, ᱚᱠᱟ ᱴᱷᱮᱡ ᱠᱤᱱ ᱜᱤᱛᱤᱡ ᱟᱠᱟᱱᱟ, ᱚᱠᱟ ᱥᱤᱫᱷᱟᱹ ᱨᱮ, ᱚᱸᱰᱮ ᱥᱩᱴᱩᱡ ᱵᱷᱩᱜᱟᱹᱜ ᱢᱮ ᱟᱨ ᱱᱚᱣᱟ ᱠᱟᱸᱰᱟ ᱨᱮᱭᱟᱜ ᱫᱟᱜ ᱫᱩᱞ ᱟᱹᱠᱤᱱ ᱢᱮ᱾ ᱧᱤᱨ ᱵᱤᱨᱤᱫ ᱟᱹᱠᱤᱱ ᱦᱟᱱᱛᱮ ᱠᱤᱱ ᱩᱪᱟᱹᱲᱚᱜᱼᱟ, ᱚᱱᱛᱮ ᱨᱮᱦᱚᱸ ᱠᱤᱱ ᱜᱤᱛᱤᱡ ᱥᱟᱹᱛᱟᱹᱜᱼᱟ, ᱚᱸᱰᱮ ᱥᱩᱴᱩᱡ ᱵᱷᱩᱜᱟᱹᱜ ᱢᱮ ᱟᱨ ᱚᱱᱟ ᱠᱟᱸᱰᱟ ᱨᱮ ᱫᱟᱜ ᱫᱩᱞ ᱢᱮ᱾ ᱜᱷᱟᱱᱮ ᱜᱷᱟᱱᱮ ᱜᱤᱛᱤᱡ ᱯᱤᱪᱷᱟᱹ ᱫᱩᱞ᱾ ᱜᱷᱟᱱᱮ ᱜᱷᱟᱱᱮ ᱜᱤᱛᱤᱡ ᱯᱤᱪᱷᱟᱹ ᱫᱩᱞ ᱟᱹᱠᱤᱱ ᱢᱮ ᱪᱚᱴ ᱠᱷᱚᱱ᱾ ᱛᱚᱵᱮ ᱵᱟᱨ ᱯᱮ ᱴᱷᱮᱱ ᱚᱱᱠᱟ ᱠᱮᱫ ᱠᱤᱱ ᱠᱷᱟᱱ ᱧᱤᱨ ᱩᱰᱩᱠ ᱮᱱᱟ ᱠᱤᱱ᱾ ᱪᱮᱫ ᱮᱢ ᱪᱤᱠᱟᱹᱭᱮᱫᱟ? ᱱᱚᱜᱼᱚᱭ ᱥᱟᱹᱲᱤᱢ ᱨᱮ ᱮᱱᱛᱮ ᱟᱹᱞᱤᱧᱟᱜ ᱥᱟᱹᱲᱤᱢ ᱨᱮᱫᱚ ᱵᱟᱹᱧ ᱫᱮᱡ ᱟᱠᱟᱱᱟ, ᱚᱠᱟ ᱨᱮᱞᱤᱧ ᱛᱟᱦᱮᱱᱟ? ᱤᱧ ᱢᱟ ᱱᱚᱰᱮᱧ ᱫᱮᱡ ᱟᱠᱟᱱᱟ, ᱟᱨᱤᱧ ᱧᱮᱞ ᱵᱟᱲᱟᱭᱮᱫᱟ ᱵᱚᱞᱮ ᱚᱠᱟ ᱠᱚᱨᱮ ᱡᱚᱨᱚᱜ ᱠᱟᱱᱟ, ᱫᱟᱹᱨᱭᱟᱹ ᱧᱚᱜ ᱱᱟᱦᱟᱜ ᱞᱤᱧ ᱫᱟᱵᱟ᱾ ᱪᱮᱫ ᱫᱟᱹᱨᱭᱟᱹ ᱵᱮᱱ ᱫᱟᱵᱟᱭᱟ, ᱫᱟᱜ ᱡᱚᱨᱚ ᱟᱹᱞᱤᱧ ᱠᱟᱱ? ᱵᱟᱝ, ᱚᱱᱟ ᱜᱮᱪᱚᱧ ᱧᱮᱞᱮᱫ ᱠᱟᱱ ᱚᱠᱟ ᱠᱚᱨᱮ ᱡᱚᱨᱚᱜ ᱠᱟᱱᱟ᱾ ᱟᱨᱦᱚᱸ ᱜᱟᱯᱟ ᱚᱱᱠᱟ ᱜᱮ, ᱟᱨᱦᱚᱸ ᱢᱮᱭᱟᱝ ᱚᱱᱠᱟ ᱜᱮ, ᱵᱟᱝᱠᱤᱱ ᱜᱤᱛᱤᱡ ᱫᱟᱲᱮᱭᱟᱜᱼᱟ ᱨᱟᱹᱡᱽ ᱜᱮ, ᱵᱟᱝᱠᱤᱱ ᱜᱤᱛᱤᱡ ᱫᱟᱲᱮᱭᱟᱜᱼᱟ᱾ ᱟᱨ ᱜᱟᱫᱽᱞᱮ ᱫᱚ ᱞᱟᱹᱴᱩ ᱠᱤᱱ ᱧᱤᱫᱟᱹ, ᱠᱟᱹᱴᱤᱡ ᱠᱤᱱ ᱫᱤᱱ ᱨᱮ᱾ ᱛᱚᱵᱮ ᱫᱚ ᱡᱳᱜᱤ ᱦᱩᱭᱮᱱ ᱫᱤᱱ ᱨᱮ ᱦᱩᱭᱱᱟ᱾ ᱪᱟᱸᱫᱳᱭ ᱦᱟᱹᱥᱩᱨᱚᱜ ᱠᱟᱱ, ᱛᱚᱵᱮ ᱢᱟ ᱩᱱᱠᱤᱱᱟᱜ ᱞᱟᱹᱴᱩ ᱠᱤᱱ ᱠᱟᱹᱨᱢᱩ ᱛᱟᱹᱠᱤᱱᱟᱜ ᱦᱤᱥᱟᱹ ᱠᱟᱱ᱾ ᱟᱫᱚ ᱫᱷᱟᱨᱢᱩ ᱨᱮ ᱢᱮᱛᱟᱭ ᱠᱟᱱᱟ, ᱪᱟᱸᱫᱳᱭ ᱦᱟᱹᱥᱩᱨ ᱱᱟ, ᱟᱨᱮ ᱢᱮᱛᱟᱭ ᱠᱟᱱᱟ, ᱜᱟᱫᱽᱞᱮ ᱫᱚ ᱵᱟᱢ ᱤᱫᱤ ᱠᱟᱛᱟ ᱠᱤᱱᱟ? ᱫᱮ ᱦᱮᱸ, ᱱᱚᱜᱼᱚᱭ ᱪᱚ ᱩᱱᱠᱤᱱᱟᱜ ᱦᱤᱥᱟᱹ ᱨᱮᱭᱟᱜ ᱦᱚᱠ ᱢᱟ ᱱᱚᱜᱼᱚᱭ ᱪᱟᱸᱫᱳᱭ ᱦᱟᱹᱥᱩᱨ ᱞᱮᱱᱠᱷᱟᱱ ᱜᱮ ᱦᱩᱭᱩᱜᱼᱟ᱾ ᱟᱹᱜᱩᱭ ᱢᱮ ᱫᱩ ᱚᱱᱟ ᱜᱟᱫᱽᱞᱮ, ᱟᱹᱜᱩᱭ ᱢᱮ᱾ ᱟᱵᱚ ᱫᱚ ᱞᱟᱹᱴᱩ ᱠᱟᱹᱴᱤᱡ ᱦᱚᱲ ᱛᱚ, ᱟᱫᱚ ᱚᱱᱛᱮ ᱟᱞᱟᱝ ᱢᱟ ᱫᱤᱱ ᱢᱟ ᱞᱟᱝ ᱟᱴᱮᱫ ᱟᱠᱟᱫ ᱛᱷᱚᱨ, ᱟᱞᱟᱝ ᱢᱟ ᱠᱟᱹᱴᱤᱡ ᱦᱚᱲ᱾ ᱟᱫᱚ ᱚᱱᱟ ᱜᱟᱫᱽᱞᱮ ᱟᱹᱜᱩᱭ ᱢᱮ ᱫᱩ, ᱤᱧ ᱢᱮᱛᱟᱢ ᱠᱟᱱᱟ᱾ ᱟᱨ ᱚᱱᱟ ᱜᱟᱫᱽᱞᱮ ᱫᱚ ᱮᱱᱛᱮ ᱪᱟᱸᱫᱳᱭ ᱦᱟᱹᱥᱩᱨ ᱞᱮᱱᱠᱷᱟᱱ ᱩᱱᱠᱤᱱᱟᱜ ᱦᱩᱭᱩᱜᱼᱟ᱾ ᱫᱮᱱ ᱱᱤᱛᱚᱜ ᱟᱹᱣᱨᱤ ᱦᱟᱹᱥᱩᱨ ᱩᱛᱟᱹᱨᱟ ᱨᱮᱜᱮᱧ ᱥᱚᱵᱚᱫ ᱜᱚᱫ ᱠᱟᱜᱼᱟ᱾ ᱵᱟᱲᱜᱮ ᱞᱟᱛᱟᱨ ᱨᱮ ᱜᱟᱹᱰᱭᱟᱹ ᱛᱟᱦᱮᱸ ᱠᱟᱱᱟ, ᱵᱷᱟᱹᱜᱤ ᱛᱮ ᱪᱟᱰᱚ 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 ᱠᱮᱫᱟ, ᱟᱨ ᱤᱱᱠᱟ ᱵᱮ ᱵᱚᱰᱚᱡ ᱛᱮᱜᱮ ᱨᱚᱵᱚᱡ ᱨᱚᱵᱚᱡ ᱟᱹᱜᱩ ᱠᱮᱫᱟ᱾ ᱢᱟ ᱱᱤᱛ ᱢᱟ ᱩᱱᱠᱤᱱᱟᱜ ᱦᱤᱥᱟᱹ ᱠᱟᱱᱟ, ᱱᱚᱜᱼᱚᱭ ᱛᱚᱵᱮ ᱱᱚᱣᱟ ᱜᱟᱫᱽᱞᱮ ᱫᱚ ᱤᱫᱤ ᱠᱟᱛᱟ ᱠᱤᱱ ᱢᱮ᱾ ᱟᱵᱚ ᱫᱚ ᱞᱟᱹᱴᱩ ᱠᱟᱹᱴᱤᱡ ᱦᱚᱲ, ᱮᱱᱛᱮ ᱟᱞᱟᱝ ᱞᱟᱝ ᱟᱴᱮᱫ ᱟᱠᱟᱫ, ᱵᱮᱥᱟᱯᱷᱟ ᱛᱮᱫᱚ ᱪᱤᱠᱟᱛᱮᱧ ᱞᱟᱝ ᱮᱢᱟ ᱠᱤᱱᱟᱹ? ᱢᱟ, ᱨᱚᱵᱚᱡ ᱨᱚᱵᱚᱡ᱾ ᱦᱮᱸᱫᱟᱭᱟ, ᱪᱤᱠᱟᱣ ᱠᱟᱫᱟ ᱵᱮᱱ ᱭᱟ ᱱᱚᱣᱟ ᱜᱟᱫᱽᱞᱮ ᱫᱚ? ᱵᱟᱝ ᱵᱚᱞᱮ ᱵᱟᱹᱦᱩᱭ ᱢᱮᱱᱫᱟ, ᱟᱵᱚ ᱫᱚ ᱞᱟᱹᱴᱩ ᱠᱟᱹᱴᱤᱡ ᱦᱚᱲ, ᱫᱮᱱᱤᱧ ᱥᱟᱯᱷᱟ ᱵᱟᱲᱟ ᱧᱚᱜ ᱠᱟᱜᱼᱟ, ᱵᱟᱠᱷᱟᱡ ᱪᱤᱠᱟ ᱛᱮᱠᱤᱱ ᱟᱴᱮᱫᱟ?" ᱢᱮᱱᱫᱟᱭᱟ, "ᱱᱚᱜᱼᱚᱭ ᱵᱚᱞᱮ ᱥᱟᱯᱷᱟ ᱟᱠᱟᱫ ᱱᱤᱛᱚᱜ, ᱵᱟᱠᱷᱟᱡ ᱪᱮᱫ ᱮᱱᱛᱮ ᱫᱤᱱ ᱢᱟᱱ ᱢᱟᱹᱞᱤᱧ ᱟᱴᱮᱫ ᱟᱠᱟᱫ᱾ ᱛᱤᱨᱮ ᱛᱚᱵᱮ? ᱛᱤᱨᱮ ᱥᱟᱯᱷᱟᱭᱟ? ᱫᱤᱱ ᱢᱟᱱ ᱢᱟᱹᱞᱤᱧ ᱟᱴᱮᱫ ᱟᱠᱟᱫ, ᱛᱤᱨᱮ ᱥᱟᱯᱷᱟᱭᱟ?" ᱢᱮᱱᱫᱟᱭᱟ, "ᱦᱚᱞᱟ ᱦᱚᱸ ᱱᱚᱝᱠᱟ ᱜᱮᱢ ᱟᱹᱜᱩ ᱞᱮᱫ, ᱛᱤᱦᱤᱧ ᱦᱚᱸ ᱱᱚᱝᱠᱟ ᱜᱮ, ᱪᱤᱠᱟ ᱟᱴᱮᱫ ᱟᱹᱞᱤᱧ? ᱦᱮᱸ? ᱢᱤᱫ ᱫᱤᱱ ᱦᱚᱸ ᱵᱟᱹᱠᱤᱱ ᱟᱴᱮᱫ ᱞᱮᱫᱟ᱾ ᱪᱤᱠᱟ ᱟᱴᱮᱫ ᱟᱹᱠᱤᱱ? ᱨᱚᱵᱚᱡ ᱨᱚᱵᱚᱡ ᱮ ᱪᱟᱰᱚ ᱟᱹᱜᱩ᱾" ᱚᱱᱠᱟ ᱚᱱᱠᱟᱛᱮ ᱜᱟᱹᱭ ᱴᱷᱮᱡ ᱦᱮᱡ ᱮᱱᱟ ᱠᱟᱛᱷᱟ᱾ ᱜᱟᱹᱭ ᱦᱚᱸ ᱠᱟᱹᱴ ᱠᱤᱱ ᱡᱚᱢ ᱦᱚᱪᱚᱭᱮᱭᱟ ᱫᱷᱟᱨᱢᱩ ᱛᱟᱹᱠᱤᱱ, ᱦᱟᱲᱟᱢ ᱵᱩᱰᱷᱤ ᱛᱮ ᱜᱷᱟᱥ ᱠᱤᱱ ᱜᱮᱫᱟ, ᱟᱨ ᱠᱟᱹᱨᱢᱩ ᱛᱟᱹᱠᱤᱱ ᱦᱟᱲᱟᱢ ᱵᱩᱰᱷᱤ ᱛᱮ ᱜᱟᱹᱭ ᱠᱤᱱ ᱫᱩᱦᱟᱹᱣᱮᱭᱟ᱾ ᱟᱹᱰᱤ ᱰᱷᱮᱨ ᱠᱤᱱ ᱫᱩᱦᱟᱹᱣᱮᱭᱟ, ᱠᱷᱩᱵ ᱰᱷᱮᱨ ᱠᱤᱱ ᱫᱩᱦᱟᱹᱣᱮᱭᱟ᱾ ᱫᱩᱦᱟᱹᱣᱮᱭᱟ ᱠᱤᱱ ᱵᱟᱹᱞᱴᱤᱱ ᱛᱮ, ᱮᱠᱫᱚᱢ ᱠᱤᱱ ᱫᱩᱦᱟᱹᱣᱮᱭᱟ᱾ ᱛᱚᱵᱮ ᱫᱷᱟᱨᱢᱩ ᱨᱮᱱ ᱜᱚᱜᱚ ᱦᱚᱲ, ᱩᱱᱤ ᱦᱚᱸ ᱠᱚᱢ ᱦᱩᱥᱤᱭᱟᱹᱨ ᱵᱟᱝ, ᱢᱮᱛᱟᱭ ᱠᱟᱱᱟᱭ, "ᱛᱚᱣᱟᱭ ᱫᱩᱦᱟᱹᱣ ᱠᱮᱫᱟ, ᱜᱷᱟᱥ ᱮᱢ ᱮᱢ ᱠᱟᱣᱫᱮᱭᱟ, ᱪᱟᱞᱟᱜ ᱢᱮ, ᱚᱱᱟ ᱜᱷᱟᱥ ᱫᱚ ᱵᱟᱹᱭ ᱵᱟᱹᱭ ᱛᱮ ᱞᱟᱦᱟᱛᱮ ᱜᱷᱟᱥᱠᱟᱣ ᱢᱮ, ᱞᱟᱦᱟᱛᱮ ᱜᱷᱟᱥᱠᱟᱣ ᱢᱮ, ᱵᱟᱹᱭ ᱵᱟᱹᱭ ᱛᱮ᱾" ᱵᱟᱹᱭ ᱵᱟᱹᱭ ᱛᱮ ᱜᱷᱟᱥ ᱮ ᱜᱷᱟᱥᱠᱟᱣ ᱮᱫᱟ ᱟᱨ ᱮ ᱮᱢ ᱠᱟᱣᱫᱮᱭᱟ᱾ ᱟᱫᱚ ᱜᱷᱟᱥ ᱡᱚᱵᱮ ᱜᱷᱟᱥᱠᱟᱣᱮᱫ ᱠᱷᱟᱱ, ᱟᱪᱪᱷᱟ, ᱜᱟᱹᱭ ᱫᱚ ᱜᱷᱟᱥᱠᱟᱣ ᱜᱮᱭᱟ ᱛᱚ? ᱦᱚᱢ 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 ᱪᱤᱠᱟᱹᱜ ᱠᱟᱱᱟᱭ ᱱᱩᱭ ᱜᱟᱹᱭ, ᱪᱤᱠᱟᱹᱜ ᱠᱟᱱᱟᱭ, ᱪᱤᱠᱟᱹ ᱤᱫᱤᱭᱟᱢ ᱭᱟ? ᱵᱟᱝ, ᱚᱱᱟᱜᱮ ᱜᱷᱟᱥ ᱤᱧ ᱮᱢᱟᱭ ᱠᱟᱱᱟ᱾ ᱚᱱᱠᱟᱛᱮ ᱱᱟᱦᱟᱜ ᱫᱩᱦᱟᱹ ᱯᱮᱨᱮᱡ ᱧᱚᱜ ᱮᱫᱟ᱾ ᱫᱷᱟᱨᱢᱩ ᱨᱮᱱ ᱜᱚᱜᱚ ᱦᱚᱲᱮ ᱢᱮᱛᱟᱭ ᱠᱟᱱᱟ, "ᱚᱱᱟ ᱜᱷᱟᱥ ᱜᱩᱨᱤᱡ ᱛᱮ ᱞᱟᱴ ᱯᱟᱴᱟᱣ ᱢᱮ ᱟᱨ ᱥᱩᱨᱟᱭ ᱢᱮ᱾ ᱵᱟᱭ ᱡᱚᱢᱟ, ᱮᱠᱟ ᱴᱷᱟᱭ ᱢᱮᱱᱛᱮ ᱵᱚᱦᱚᱜ ᱫᱟᱞᱮ ᱢᱮ ᱜᱟᱹᱭ᱾ ᱜᱩᱨᱤᱡ ᱜᱷᱟᱥ ᱫᱚ ᱵᱟᱞᱟ ᱡᱚᱢᱟᱭ᱾" ᱮᱠᱟᱞ ᱚᱱᱠᱟ ᱜᱮ ᱵᱟᱹᱞᱴᱤᱱ ᱦᱚᱸᱭ ᱫᱩᱦᱟᱹ ᱯᱮᱨᱮᱡ ᱠᱮᱫᱟ ᱟᱨ ᱮᱠᱟᱞ ᱩᱱᱤ ᱜᱟᱹᱭ ᱫᱚ ᱜᱩᱨᱤᱡ ᱜᱷᱟᱥ ᱮ ᱥᱩᱨ ᱟᱫᱮᱭᱟ ᱟᱨ ᱮ ᱢᱮᱛᱟᱭ ᱠᱟᱱᱟ, "ᱦᱟᱲᱟᱢ ᱵᱩᱰᱷᱤ ᱛᱮᱞᱤᱧ ᱜᱮᱨ ᱟᱠᱟᱫᱟ, ᱵᱟᱢ ᱡᱚᱢ ᱞᱮ, ᱵᱟᱲᱟᱭᱟᱢ ᱱᱟᱦᱟᱜ᱾ ᱱᱚᱣᱟ ᱜᱷᱟᱥ ᱵᱟᱢ ᱡᱚᱢ ᱞᱮ, ᱟᱹᱭᱠᱟᱹᱣ ᱛᱮᱞᱟᱝ ᱧᱟᱢ ᱦᱚᱪᱚ ᱢᱮᱭᱟ ᱛᱮᱦᱮᱧ᱾ ᱩᱯᱟᱹᱥᱟ ᱛᱤᱨᱟᱹᱥᱟ ᱦᱟᱲᱟᱢ ᱵᱩᱰᱷᱤ ᱛᱮ ᱜᱮᱨ, ᱟᱨ ᱱᱩᱭ ᱵᱟᱭ ᱡᱚᱢᱟ, ᱟᱨ ᱫᱩᱦᱟᱹᱣ ᱠᱤᱱ ᱦᱚᱸ ᱢᱮᱱᱟᱜ ᱠᱤᱱ ᱜᱮᱭᱟ ᱮᱸᱰᱮ ᱜᱮ᱾ ᱡᱚᱢᱮ, ᱡᱚᱢ ᱢᱮ ᱜᱟᱹᱭ, ᱡᱚᱢ ᱢᱮ᱾" ᱟᱫᱚ ᱚᱱᱟ ᱜᱩᱨᱤᱡ ᱜᱷᱟᱥ ᱫᱚᱭ ᱡᱚᱢᱟ ᱦᱚ᱾ ᱦᱟᱭ ᱨᱮ, ᱵᱟᱭ ᱡᱚᱢ ᱞᱮ, ᱫᱷᱟᱨᱢᱩ ᱢᱟ ᱴᱷᱟᱭ ᱢᱟᱨ ᱛᱮ ᱵᱚᱦᱚᱜ ᱫᱟᱞ ᱠᱮᱫᱮ ᱜᱟᱹᱭ ᱢᱟ᱾ ᱟᱨᱮ ᱜᱟᱹᱭ ᱢᱟᱭ ᱫᱚᱱ ᱠᱮᱫ ᱯᱟᱴᱜᱩ ᱢᱟᱨ ᱛᱮ, ᱛᱚᱣᱟ ᱦᱚᱸ ᱵᱷᱤᱸᱫᱟᱹᱲ, ᱠᱟᱹᱨᱢᱩ ᱥᱩᱫᱩ ᱫᱩᱦᱟᱹᱣ ᱦᱚᱸ ᱞᱮᱵᱮᱫ᱾ ᱵᱷᱤᱸᱫᱟᱹᱲ, ᱡᱚᱛᱚ ᱵᱷᱤᱸᱫᱟᱹᱲ᱾ ᱵᱷᱤᱸᱫᱟᱹᱲᱟ᱾ ᱠᱟᱹᱨᱢᱩ ᱨᱤᱱᱤᱡ ᱮᱠᱟᱞ ᱮᱜᱮᱨᱮ ᱫᱷᱩᱨᱟᱹᱣ ᱮᱱᱟ᱾ ᱢᱟᱥᱮ, ᱢᱟᱥᱮ, ᱪᱮᱫ ᱤᱭᱟᱹᱛᱮᱢ ᱫᱟᱞ ᱠᱮᱫᱮᱭᱟ? ᱤᱧ ᱦᱤᱥᱟᱹ ᱫᱚᱧ ᱫᱟᱞ ᱵᱟᱠᱷᱟᱱ ᱪᱤᱠᱟᱹᱭᱮᱭᱟ? ᱦᱟᱲᱟᱢ ᱵᱩᱲᱦᱤ ᱛᱟᱹᱞᱤᱧ ᱜᱮ, ᱤᱧ ᱦᱤᱥᱟᱹᱧ ᱫᱟᱞ ᱟᱠᱟᱫᱮᱭᱟ, ᱟᱵᱮᱱ ᱦᱤᱥᱟᱹᱧ ᱫᱟᱞ ᱟᱠᱟᱫᱮᱭᱟ? ᱦᱮᱸ? ᱫᱩᱦᱟᱹᱣ ᱵᱮᱱ ᱵᱟᱱᱟ ᱦᱚᱲ ᱛᱮ᱾ ᱟᱢ ᱦᱚᱸ ᱜᱚᱲᱚᱣᱟᱭ, ᱜᱚᱲᱚᱣᱟᱭ ᱢᱮ, ᱫᱩᱦᱟᱹᱣ ᱵᱮᱱ᱾ ᱠᱚᱵ ᱫᱩᱦᱟᱹᱣ᱾ ᱵᱟᱠᱷᱟᱡ ᱫᱚ ᱫᱩᱦᱟᱹᱣ ᱮᱭᱟᱞᱤᱧ᱾ ᱟᱢ ᱫᱟᱞ ᱠᱮᱫᱮ ᱩᱱᱟᱹᱜ ᱰᱷᱮᱨ ᱛᱚᱣᱟᱢ ᱦᱤᱨᱤᱡ ᱪᱟᱵᱟ ᱦᱚᱪᱚ ᱠᱮᱫ᱾ ᱤᱧ ᱦᱤᱥᱟᱹ ᱜᱤᱧ ᱫᱟᱞ ᱟᱠᱟᱫᱮᱭᱟ, ᱤᱧ ᱦᱤᱥᱟᱹ᱾ ᱜᱟᱯᱟ ᱦᱚᱸ ᱚᱱᱠᱟ ᱜᱮ, ᱢᱮᱭᱟᱝ ᱦᱚᱸ ᱚᱱᱠᱟ ᱜᱮ, ᱚᱱᱠᱟ ᱜᱮ᱾ ᱟᱫᱚ ᱚᱱᱠᱟ ᱚᱱᱠᱟᱛᱮ ᱵᱟᱭ ᱫᱩᱦᱟᱹᱣ ᱞᱮᱫᱟ᱾ ᱛᱟᱞᱮ ᱫᱟᱨᱮ ᱨᱮ ᱪᱚᱴ ᱨᱮᱭ ᱫᱮᱡ ᱟᱠᱟᱱᱟ, ᱛᱟᱹᱨᱠᱩᱲ ᱵᱤᱞᱤ ᱧᱩᱨ ᱞᱟᱹᱜᱤᱫ ᱢᱮᱛᱟᱭ ᱠᱟᱱᱟᱭ᱾ ᱫᱮᱡ ᱟᱠᱟᱱᱟᱭ ᱫᱟᱨᱮ ᱨᱮ, ᱛᱟᱱᱟ ᱰᱷᱩᱞᱟᱹ ᱨᱮ ᱴᱷᱮᱸᱜᱚᱡ ᱢᱮᱱᱟᱜᱼᱟ, ᱴᱷᱮᱸᱜᱚᱡ ᱟᱹᱛᱠᱤᱨ ᱟᱹᱜᱩᱭ ᱢᱮ ᱟᱨ ᱮᱠᱫᱚᱢ ᱯᱷᱮᱰ ᱨᱮ ᱢᱟᱢᱟ ᱮᱦᱚᱵᱚᱜ ᱢᱮ ᱟᱨ ᱢᱮᱱ ᱢᱮ, ᱮᱠ ᱵᱷᱤᱸᱫᱟᱹᱲ ᱧᱚᱜ ᱟᱠᱟᱫᱟ, ᱵᱷᱤᱸᱫᱟᱹᱲ ᱩᱛᱟᱹᱨ ᱠᱮᱫᱟᱹᱧ, ᱵᱷᱤᱸᱫᱟᱹᱲ ᱠᱮᱫᱟᱹᱧ, ᱮᱠᱫᱚᱢ ᱵᱷᱤᱸᱫᱟᱹᱲ ᱠᱮᱫᱟ᱾ ᱚᱱᱠᱟ ᱜᱮ ᱮᱠᱟᱞᱛᱮ ᱫᱟᱨᱮ ᱵᱟᱨ ᱴᱷᱮᱸᱜᱚᱡ ᱮ ᱢᱟᱜ ᱠᱮᱫᱟ, ᱦᱚᱦᱚ ᱜᱮᱭ ᱰᱷᱮᱨ ᱠᱮᱫᱟ᱾ ᱦᱮᱸᱫᱟᱭᱟ ᱫᱷᱟᱨᱢᱩ, ᱫᱮᱡ ᱟᱠᱟᱱᱟᱹᱭᱟ, ᱦᱮᱸᱫᱟᱭᱟ ᱫᱷᱟᱨᱢᱩ, ᱫᱮᱠᱟ ᱛᱷᱚᱲᱟ ᱜᱮ ᱵᱟᱹᱧ ᱵᱷᱤᱸᱫᱟᱹᱲ ᱠᱟᱫᱟ, ᱵᱟᱠᱷᱟᱧ ᱵᱷᱤᱸᱫᱟᱹᱲ ᱠᱮᱫᱟ᱾ ᱚᱸᱰᱮ ᱠᱷᱚᱡ ᱦᱚᱸ ᱟᱢᱯᱟ ᱟᱢᱯᱚ ᱠᱟᱹᱨᱢᱩ ᱫᱟᱹᱲ ᱠᱟᱛᱮ ᱯᱷᱮᱰ ᱮᱱᱟ, ᱵᱟᱭ ᱯᱷᱟᱭᱫᱟ ᱫᱟᱲᱮᱭᱟᱫᱟ᱾ ᱱᱚᱝᱠᱟ ᱵᱟᱲᱟᱭ, ᱱᱚᱝᱠᱟ ᱵᱟᱲᱟᱭ, ᱱᱚᱝᱠᱟ ᱵᱟᱲᱟᱭ ᱛᱮᱜᱮ ᱜᱷᱟᱨᱚᱸᱡᱽ ᱨᱮᱭᱟᱜ ᱟᱹᱰᱤ ᱟᱸᱴ ᱵᱟᱹᱲᱤᱡ ᱮᱱᱟ ᱥᱛᱷᱤᱛᱤ᱾ ᱜᱷᱟᱨᱚᱸᱡᱽ ᱨᱮᱭᱟᱜ ᱟᱹᱨᱤᱪᱟᱹᱞᱤ ᱱᱟᱥ ᱮᱱᱟ, ᱠᱨᱚᱢ ᱠᱚᱯᱟᱞ ᱜᱷᱟᱸᱡᱮᱲ ᱮᱱᱟ, ᱞᱩᱠᱷᱤ ᱫᱷᱟᱹᱱᱤ ᱨᱩᱥᱟᱹᱣ ᱮᱱᱟ, ᱜᱩᱥᱟᱹᱣ ᱮᱱᱟᱭ, ᱥᱟᱛ ᱥᱟᱢᱩᱫᱚᱨ ᱜᱟᱝᱜᱟ ᱴᱤᱨ ᱵᱮᱨᱟᱢᱡᱟ ᱵᱤᱨ᱾ ᱛᱚᱵᱮ ᱚᱱᱮ ᱫᱟᱹᱲ ᱠᱮᱫ ᱠᱷᱟᱱ ᱟᱹᱰᱤ ᱵᱟᱹᱲᱤᱡ ᱦᱩᱭᱱᱟ᱾ ᱫᱟᱠᱟ ᱦᱚᱸ ᱵᱟᱝ ᱠᱩᱞᱟᱹᱣᱟ, ᱡᱚᱡᱚᱢ ᱛᱩᱞᱩᱡ ᱦᱚᱸ ᱫᱟᱠᱟ ᱜᱷᱟᱴᱟᱣᱟ, ᱪᱮᱫ ᱦᱚᱸ ᱵᱟᱝ᱾ ᱚᱱᱠᱟ ᱚᱱᱠᱟᱛᱮ, ᱚᱱᱠᱟ ᱚᱱᱠᱟᱛᱮ ᱛᱷᱚᱲᱟ ᱫᱤᱱ ᱦᱩᱭᱩᱜ ᱛᱮᱜᱮ, ᱤᱱᱟᱹ ᱠᱚ ᱚᱱᱠᱟ ᱵᱟᱲᱟᱭ ᱛᱮᱜᱮ, ᱤᱱᱟᱹ ᱠᱚ ᱛᱷᱚᱲᱟ ᱥᱮᱣᱟ, ᱛᱷᱚᱲᱟ ᱠᱟᱹᱢᱤ, ᱛᱷᱚᱲᱟ ᱥᱮᱣᱟ, ᱛᱷᱚᱲᱟ ᱠᱟᱹᱢᱤ, ᱚᱱᱠᱟ ᱚᱱᱠᱟ ᱛᱮᱜᱮ ᱫᱷᱟᱨᱢᱩ ᱛᱟᱹᱠᱤᱱ ᱨᱮᱸᱜᱮᱡ ᱠᱷᱚᱡ ᱫᱚᱠᱤᱱ ᱡᱤᱣᱮᱫ ᱧᱚᱜ ᱮᱱᱟ᱾ ᱟᱨ ᱡᱤᱣᱮᱫ ᱠᱷᱚᱡ ᱠᱟᱹᱨᱢᱩ ᱛᱟᱹᱠᱤᱱ ᱫᱚᱠᱤᱱ ᱜᱚᱡ ᱩᱛᱟᱹᱨ ᱮᱱᱟ᱾ ᱨᱮᱸᱜᱮᱡ ᱛᱮ ᱚᱲᱟᱜ ᱫᱩᱣᱟᱹᱨ ᱥᱤᱧ ᱮᱱᱟ, ᱪᱩᱞᱦᱟᱹ ᱪᱟᱹᱣᱠᱟᱹ ᱵᱚᱱᱫᱚᱭᱮᱱᱟ, ᱪᱩᱞᱦᱟᱹ ᱨᱮ ᱫᱷᱩᱶᱟᱹ ᱦᱚᱸ ᱫᱷᱩᱶᱟᱹ ᱵᱚᱱᱫ ᱮᱱᱟ᱾ ᱤᱱᱟᱹ ᱛᱮᱜᱮ ᱫᱷᱟᱨᱢᱩ ᱛᱟᱹᱠᱤᱱ ᱵᱟᱨ ᱯᱮ ᱥᱮᱨᱢᱟ ᱦᱩᱭᱩᱜ ᱛᱟᱹᱠᱤᱱ ᱟᱪᱪᱷᱮ ᱡᱟᱭᱜᱟ ᱡᱩᱢᱤ ᱠᱤᱱ ᱦᱟᱛᱟᱣ ᱠᱮᱫᱟ, ᱮᱠᱟᱞ ᱞᱟᱹᱴᱩ ᱠᱷᱮᱛᱤ ᱠᱤᱱ ᱞᱟᱜᱟᱣ ᱠᱮᱫᱟ᱾ ᱡᱚᱱ ᱜᱮᱠᱚ ᱪᱟᱞᱟᱣ ᱵᱟᱱᱟᱣᱟ ᱠᱷᱮᱛᱤ ᱵᱟᱹᱲᱤ, ᱡᱚᱱ ᱜᱮ ᱵᱟᱹᱭᱦᱟᱹᱲ ᱛᱮ ᱫᱟᱠᱟ ᱩᱛᱩ ᱠᱚ ᱤᱫᱤᱭᱟ, ᱡᱚᱱ ᱜᱮ ᱥᱟᱱᱟᱢᱟᱜ ᱠᱚ ᱧᱮᱞᱟ᱾ ᱯᱟᱴ ᱞᱮᱠᱷᱟ ᱠᱚᱦᱚᱸ ᱯᱟᱴ ᱜᱮ, ᱥᱟᱱᱟᱢᱟᱜ ᱜᱮ ᱯᱟᱴ ᱦᱚᱛᱮ ᱛᱮᱜᱮ ᱪᱟᱞᱟᱣ ᱵᱟᱱᱟᱣᱟ᱾ ᱟᱫᱚ ᱛᱚᱵᱮ ᱚᱱᱮ ᱵᱟᱵᱟ ᱚᱱᱠᱟ ᱚᱱᱠᱟᱛᱮ ᱠᱟᱹᱨᱢᱩ ᱛᱟᱹᱠᱤᱱ ᱪᱩᱞᱦᱟᱹ ᱨᱮ ᱫᱷᱩᱶᱟᱹ ᱵᱚᱱᱫ ᱮᱱᱟ᱾ ᱪᱩᱞᱦᱟᱹ ᱨᱮ ᱫᱷᱩᱶᱟᱹ ᱵᱚᱱᱫ ᱮᱱ ᱠᱷᱟᱡ ᱚᱱᱮ ᱟᱫᱚ ᱟᱹᱰᱤ ᱟᱸᱴ ᱠᱤᱱ ᱱᱟᱪᱟᱨ ᱮᱱᱟ ᱮᱱᱛᱮ᱾ ᱢᱚᱬᱮ ᱫᱤᱱ ᱜᱟᱱ ᱵᱟᱝ ᱡᱩᱞ ᱞᱮᱱᱟ ᱪᱩᱞᱦᱟᱹ ᱨᱮ ᱥᱮᱸᱜᱮᱞ᱾ ᱩᱱ ᱠᱷᱟᱱ ᱜᱮ ᱠᱤᱱ ᱢᱮᱱ ᱠᱮᱫᱟ, ᱱᱚᱜᱼᱚᱭ ᱫᱷᱟᱨᱢᱩ ᱛᱟᱹᱠᱤᱱ ᱢᱟ ᱦᱟᱱᱟ ᱴᱚᱞᱟ ᱱᱚᱣᱟ ᱴᱚᱞᱟ ᱨᱮᱱ ᱡᱚᱱ ᱠᱚ ᱠᱟᱹᱢᱤ ᱠᱟᱱ ᱛᱟᱹᱠᱤᱱ, ᱜᱟᱯᱟ ᱫᱚ ᱟᱞᱟᱝ ᱦᱚᱸᱞᱟᱝ ᱪᱟᱞᱟᱜᱼᱟ᱾ ᱱᱚᱜᱼᱚᱭ ᱮᱱᱛᱮᱫ ᱢᱚᱬᱮ ᱫᱤᱱ ᱠᱷᱚᱡ ᱟᱞᱟᱝᱟᱜ ᱪᱩᱞᱦᱟᱹ ᱨᱮ ᱥᱮᱸᱜᱮᱞ ᱵᱟᱝ ᱡᱩᱞ ᱟᱠᱟᱱᱟ, ᱚᱱᱟ ᱤᱭᱟᱹᱛᱮ ᱪᱟᱞᱟᱜ ᱟᱞᱟᱝ᱾ ᱟᱪᱪᱷᱟ, ᱠᱩᱲᱟᱹᱭ ᱵᱟᱹᱠᱤᱱ ᱮᱢᱟᱣᱟᱞᱟᱝ ᱠᱷᱟᱡ ᱮᱱᱦᱚᱸ ᱱᱟᱦᱟᱜ ᱫᱟᱠᱟ ᱫᱚᱞᱟᱝ ᱯᱟᱲᱟᱜ ᱜᱮᱭᱟ᱾ ᱠᱩᱲᱟᱹᱭ ᱵᱟᱹᱠᱤᱱ ᱮᱢᱟᱣᱟᱞᱟᱝ ᱠᱷᱟᱡ ᱮᱱᱦᱚᱸ ᱫᱟᱠᱟ ᱫᱚᱞᱟᱝ ᱯᱟᱲᱟᱜ ᱜᱮᱭᱟ᱾ ᱪᱟᱞᱟᱜ ᱟᱞᱟᱝ ᱱᱟᱹᱰᱤ ᱥᱮ᱾ ᱫᱚᱥᱟᱨ ᱦᱤᱞᱳᱜ ᱮᱱᱟ, ᱡᱚᱱ ᱠᱚ ᱩᱰᱩᱠ ᱮᱱᱟ᱾ ᱟᱨ ᱠᱟᱹᱨᱢᱩ ᱛᱟᱹᱠᱤᱱ ᱦᱚᱸ ᱫᱷᱟᱨᱢᱩ ᱛᱟᱹᱠᱤᱱᱟᱜ ᱠᱷᱮᱛ ᱨᱮ ᱵᱮ ᱞᱟᱹᱭ ᱛᱮᱜᱮ, ᱵᱮ ᱢᱟᱹᱞᱤᱠ ᱵᱟᱰᱟᱭ ᱛᱮᱜᱮ ᱪᱟᱞᱟᱣ ᱮᱱᱟ ᱠᱤᱱ ᱯᱟᱹᱴ ᱥᱚᱸᱜᱮ ᱛᱮ᱾ ᱟᱨ ᱛᱚᱵᱮ ᱠᱟᱹᱢᱤ ᱠᱮᱫᱟ ᱠᱚ, ᱠᱟᱹᱢᱤ ᱠᱮᱫᱟ ᱠᱚ, ᱡᱟᱹᱨᱠᱷᱟᱹᱭ ᱠᱟᱞᱣᱟ ᱠᱚ ᱤᱫᱤ ᱠᱮᱫᱟ, ᱡᱚᱱ ᱜᱮ, ᱯᱟᱹᱴ ᱜᱮ᱾ ᱟᱨ ᱫᱟᱹᱛᱟᱹᱱᱤ ᱢᱮᱱ ᱠᱮᱫᱟ ᱠᱚ, "ᱦᱮᱸᱫᱟ ᱦᱳ, ᱠᱟᱹᱢᱤ ᱠᱚ, ᱢᱟ ᱛᱚᱵᱮ ᱩᱰᱩᱠ ᱞᱮᱱ ᱯᱮ, ᱱᱚᱜᱼᱚᱭ ᱫᱟᱹᱛᱟᱹᱱᱤ ᱥᱟᱵ ᱯᱮ ᱟᱨ ᱢᱟ ᱡᱟᱹᱨᱠᱷᱟᱹᱭ ᱞᱮᱱ ᱯᱮ᱾" ᱛᱚᱵᱮ ᱩᱰᱩᱠ ᱮᱱᱟ ᱠᱚ ᱡᱚᱱ, ᱢᱤᱫ ᱥᱮᱫ ᱠᱷᱚᱡ ᱫᱟᱹᱛᱟᱹᱱᱤ ᱠᱚ ᱦᱟᱹᱴᱤᱧ ᱤᱫᱤᱭᱮᱫᱟ᱾ ᱦᱟᱹᱴᱤᱧ ᱤᱫᱤ, ᱦᱟᱹᱴᱤᱧ ᱤᱫᱤ, ᱠᱟᱹᱨᱢᱩ ᱛᱟᱹᱠᱤᱱ ᱡᱩᱨᱤ ᱯᱟᱹᱨᱤ ᱛᱤᱭᱟᱹᱜᱚᱜ ᱛᱮᱜᱮ ᱵᱟᱹᱠᱤᱱ ᱯᱟᱲᱟᱣ ᱞᱮᱱᱟ᱾ ᱡᱚᱛᱚ ᱠᱚ ᱯᱟᱲᱟᱣ ᱮᱱᱟ, ᱢᱮᱱᱠᱷᱟᱱ ᱠᱟᱹᱨᱢᱩ ᱛᱟᱹᱠᱤᱱ ᱛᱚ ᱵᱟᱹᱠᱤᱱ ᱯᱟᱲᱟᱣ ᱞᱮᱱᱟ᱾ ᱦᱟᱹᱴᱤᱧ ᱦᱟᱹᱴᱤᱧ ᱛᱮᱜᱮ ᱪᱟᱵᱟᱭᱮᱱᱟ᱾ ᱦᱟᱹᱴᱤᱧ ᱦᱟᱹᱴᱤᱧ ᱛᱮᱜᱮ ᱪᱟᱵᱟᱭᱮᱱᱟ᱾ ᱟᱹᱰᱤ ᱵᱷᱟᱹᱵᱤᱞᱟᱹᱣ ᱨᱮᱭᱟᱜ ᱠᱟᱛᱷᱟ᱾ ᱟᱫᱚ ᱢᱚᱱᱮ ᱦᱩᱫᱤᱥᱮᱱ ᱛᱟᱹᱠᱤᱱᱟ, ᱟᱪᱪᱷᱟ, ᱵᱟᱠᱚ ᱵᱟᱰᱟᱭ ᱞᱮᱫ ᱞᱟᱝᱟ ᱛᱚᱨ ᱡᱮ ᱡᱚᱱ ᱠᱚ ᱰᱷᱮᱨ ᱟᱠᱟᱱᱟ ᱢᱮᱱᱛᱮ, ᱱᱚᱣᱟ ᱠᱟᱛᱷᱟ ᱛᱚᱨ ᱢᱟᱹᱞᱤᱠ ᱫᱚ ᱵᱟᱠᱚ ᱵᱟᱰᱟᱭ ᱞᱮᱫᱟ᱾ ᱟᱪᱪᱷᱟ, ᱫᱟᱹᱛᱟᱹᱱᱤ ᱵᱟᱞᱟᱝ ᱟᱱᱴᱟᱣ ᱞᱮᱱᱠᱷᱟᱡ, ᱟᱪᱪᱷᱟ, ᱡᱟᱹᱞᱠᱷᱟᱹᱭ ᱫᱚᱞᱟᱝ ᱯᱟᱲᱟᱜ ᱜᱮᱭᱟ, ᱱᱤᱭᱟᱹ ᱠᱚᱨᱮ ᱞᱟᱝ ᱟᱛᱟᱝᱟ ᱟᱨ ᱞᱟᱝ ᱡᱚᱢᱟ᱾ ᱡᱟᱹᱞᱠᱷᱟᱹᱭ ᱤᱫᱤ ᱤᱫᱤ, ᱡᱟᱹᱞᱠᱷᱟᱹᱭ ᱤᱫᱤ ᱤᱫᱤ, ᱢᱟ, ᱦᱟᱱᱟ ᱢᱩᱪᱟᱹᱫ ᱨᱮ ᱵᱟᱪᱚᱠᱤᱱ ᱯᱟᱲᱟᱣ ᱞᱮᱱ ᱦᱳ᱾ ᱯᱟᱛᱲᱟ ᱠᱚ ᱦᱟᱹᱴᱤᱧ ᱠᱮᱫ, ᱯᱟᱛᱲᱟ ᱩᱱᱠᱤᱱ ᱛᱤᱭᱟᱹᱜᱚᱜ ᱛᱮᱜᱮ ᱯᱟᱛᱲᱟ ᱢᱟ ᱪᱟᱵᱟᱭᱮᱱ᱾ ᱦᱩᱫᱤᱥ ᱠᱮᱫᱟ ᱠᱤᱱ, ᱟᱪᱪᱷᱟ, ᱡᱟᱦᱟᱱᱟᱜ ᱨᱮᱜᱮ ᱞᱟᱝ ᱟᱛᱟᱝᱟ᱾ ᱪᱮᱫ ᱡᱟᱦᱟᱱᱟᱜ ᱨᱮᱠᱤᱱ ᱟᱛᱟᱝᱟ? ᱡᱟᱹᱞᱠᱷᱟᱹᱭ ᱠᱚ ᱤᱫᱤ ᱠᱮᱫ, ᱦᱟᱹᱴᱤᱧ ᱤᱫᱤ, ᱦᱟᱹᱴᱤᱧ ᱤᱫᱤ ᱛᱮᱜᱮ ᱩᱱᱠᱤᱱ ᱛᱤᱭᱟᱹᱜᱚᱜ, ᱛᱤᱭᱟᱹᱜᱚᱜ ᱛᱮᱜᱮ ᱚᱱᱟ ᱡᱟᱹᱞᱠᱷᱟᱹᱭ ᱦᱚᱪᱚ ᱪᱟᱵᱟᱭᱮᱱᱟ᱾ ᱪᱟᱵᱟ ᱩᱛᱟᱹᱨ ᱮᱱᱟ, ᱮᱱᱛᱮ ᱪᱟᱵᱟᱭᱮᱱᱟ, ᱪᱟᱵᱟ᱾ ᱢᱮᱱ ᱠᱮᱫᱟ ᱠᱤᱱ, ᱟᱪᱪᱷᱟ, ᱴᱷᱤᱠ ᱜᱮᱭᱟ, ᱟᱞᱟᱝ ᱛᱚ ᱵᱟᱠᱚ ᱵᱟᱰᱟᱭ ᱠᱟᱱᱟ, ᱵᱮᱵᱟᱰᱟᱭ ᱜᱮᱞᱟᱝ ᱦᱮᱡ ᱟᱠᱟᱱᱟ᱾ ᱱᱤᱛᱚᱜ ᱡᱟᱹᱞᱠᱷᱟᱹᱭ ᱵᱟᱞᱟᱝ ᱯᱟᱲᱟᱣ ᱞᱮᱱᱠᱷᱟᱱ ᱢᱟᱸᱡᱟᱱ ᱫᱟᱠᱟ ᱫᱚᱞᱟᱝ ᱯᱟᱲᱟᱜ ᱜᱮᱭᱟ᱾ ᱮᱱᱦᱚᱸ ᱢᱟ ᱪᱟᱞᱟᱝ ᱠᱟᱹᱢᱤᱭᱟ᱾ ᱢᱟ, ᱩᱱᱠᱤᱱ ᱫᱚ ᱞᱤᱴᱤᱯ ᱞᱤᱴᱤᱯ, ᱵᱩᱠᱩᱫ ᱵᱩᱠᱩᱫ, ᱠᱟᱞ ᱠᱤᱱ ᱠᱟᱹᱢᱤ ᱠᱟᱱᱟ, ᱠᱟᱹᱢᱤ ᱠᱟᱱᱟ ᱠᱤᱱ, ᱠᱟᱹᱢᱤ ᱠᱟᱱᱟ᱾ ᱢᱟᱸᱡᱟᱱ ᱵᱮᱞᱟ ᱦᱩᱭᱱᱟ, ᱫᱟᱹᱣᱲᱟᱹ ᱛᱮ ᱫᱟᱠᱟ ᱠᱚ ᱤᱫᱤ ᱠᱮᱫᱟ, ᱰᱟᱹᱞᱤᱡ ᱛᱮ ᱫᱟᱠᱟ ᱠᱚ ᱤᱫᱤ ᱠᱮᱫᱟ, ᱟᱨ ᱠᱚ ᱢᱮᱱ ᱠᱮᱫᱟ, "ᱢᱟ ᱛᱚᱵᱮ ᱡᱤᱨᱟᱹᱣ ᱞᱮᱱ ᱯᱮ ᱠᱟᱹᱢᱤ ᱠᱚ, ᱟᱨ ᱱᱚᱜᱼᱚᱭ ᱵᱚᱱ ᱡᱟᱹᱞᱠᱷᱟᱹᱭ ᱦᱩᱭᱱᱟ, ᱠᱟᱞᱣᱟ ᱦᱩᱭ ᱞᱮᱱ ᱜᱮ, ᱢᱟ ᱛᱚᱵᱮ ᱡᱤᱨᱟᱹᱣ ᱞᱮᱱ ᱛᱟᱵᱚᱱ ᱯᱮ, ᱢᱟᱸᱡᱟᱱ ᱫᱟᱠᱟ ᱵᱚ ᱡᱚᱢ ᱞᱟᱹᱜᱤᱫ, ᱡᱷᱟᱹᱞ ᱵᱟᱹᱭᱦᱟᱹᱲ, ᱵᱟᱹᱭᱦᱟᱹᱲ ᱨᱮᱜᱮ ᱫᱟᱠᱟ ᱩᱛᱩ᱾" ᱛᱚᱵᱮ ᱵᱟᱵᱟ, ᱮᱸᱰᱮᱠᱷᱟᱱ ᱫᱩᱲᱩᱵ ᱯᱮ ᱢᱟ᱾ ᱛᱚᱵᱮ ᱠᱟᱹᱨᱢᱩ ᱟᱨ ᱫᱷᱟᱹᱨᱢᱩ ᱠᱤᱱ ᱦᱩᱫᱤᱥ ᱮᱫᱟ, ᱠᱟᱹᱨᱢᱩ ᱛᱟᱹᱠᱤᱱ ᱡᱩᱨᱤᱯᱟᱹᱨᱤ ᱠᱤᱱ ᱦᱩᱫᱤᱥ ᱮᱫᱟ, ᱮᱱᱟᱱ ᱱᱚᱣᱟ ᱢᱩᱪᱟᱹᱫ ᱨᱮᱞᱟᱝ ᱫᱩᱲᱩᱵ ᱞᱮᱱᱟ, ᱫᱟᱹᱛᱟᱹᱱᱤ ᱦᱚᱸ ᱵᱟᱞᱟᱝ ᱯᱟᱲᱟᱣ ᱞᱮᱱᱟ ᱛᱚ, ᱟᱨ ᱦᱟᱹᱴᱤᱧ ᱠᱮᱫᱟ ᱠᱚ ᱡᱟᱹᱞᱠᱷᱟᱹᱭ, ᱱᱚᱣᱟ ᱢᱩᱪᱟᱹᱫ ᱨᱮᱞᱟᱝ ᱫᱩᱲᱩᱵ ᱞᱮᱱᱟ, ᱵᱟᱞᱟᱝ ᱯᱟᱲᱟᱣ ᱞᱮᱱᱟ᱾ ᱦᱟᱱᱟ ᱢᱩᱪᱟᱹᱫ ᱠᱷᱚᱡ ᱠᱚ ᱦᱟᱹᱴᱤᱧ ᱫᱟ, ᱦᱟᱱᱟ ᱢᱩᱪᱟᱹᱫ ᱨᱮᱜᱮ ᱫᱮᱞᱟ ᱞᱟᱝ ᱫᱩᱲᱩᱵᱟ᱾ ᱦᱟᱱᱟ ᱢᱩᱪᱟᱹᱫ ᱨᱮᱠᱤᱱ ᱫᱩᱲᱩᱵ ᱮᱱᱟ ᱠᱟᱹᱨᱢᱩ ᱛᱟᱹᱠᱤᱱ᱾ ᱦᱟᱹᱴᱤᱧ ᱪᱟᱞᱟᱣᱟ ᱠᱚ ᱢᱮᱱ ᱠᱮᱫᱟ, "ᱫᱟᱦᱳ, ᱮᱱᱟᱱ ᱦᱟᱱᱟ ᱢᱩᱪᱟᱹᱫ ᱨᱮ ᱫᱩᱲᱩᱵ ᱠᱤᱱ ᱵᱟᱨ ᱦᱚᱲ, ᱫᱟᱹᱛᱟᱹᱱᱤ ᱦᱚᱸ ᱵᱟᱹᱠᱤᱱ ᱯᱟᱲᱟᱣ ᱞᱮᱱᱟ, ᱯᱟᱛᱲᱟ ᱵᱟᱹᱠᱤᱱ ᱯᱟᱲᱟᱣ ᱞᱮᱱᱟ, ᱟᱨ ᱡᱟᱹᱞᱠᱷᱟᱹᱭ ᱵᱟᱹᱠᱤᱱ ᱯᱟᱲᱟᱣ ᱞᱮᱱᱟ᱾ ᱫᱮᱞᱟ ᱵᱚᱱ ᱦᱟᱱᱟ ᱢᱩᱪᱟᱹᱫ ᱠᱷᱚᱱ ᱜᱮᱵᱚ ᱦᱟᱹᱴᱤᱧ ᱟᱹᱜᱩᱭᱟ᱾ ᱦᱟᱱᱟ ᱢᱩᱪᱟᱹᱫ ᱠᱷᱚᱱ ᱵᱚ ᱦᱟᱹᱴᱤᱧ ᱟᱹᱜᱩᱭᱟ᱾ ᱢᱟ, ᱪᱟᱹᱞᱟᱹᱣᱟ ᱢᱟ ᱦᱟᱱᱟ ᱢᱩᱪᱟᱹᱫ ᱠᱷᱚᱱ ᱦᱟᱹᱴᱤᱧ ᱠᱚ ᱮᱦᱚᱵ ᱠᱮᱫ, ᱟᱨ ᱩᱱᱠᱤᱱ ᱢᱟᱠᱤᱱ ᱢᱮᱱᱮᱫ ᱠᱟᱱ, ᱱᱟᱛᱮ ᱠᱷᱚᱱ ᱜᱮ ᱛᱟᱨ ᱠᱚ ᱦᱟᱹᱴᱤᱧ ᱫᱟ, ᱱᱟᱣᱟ ᱢᱩᱪᱟᱹᱫ ᱞᱟᱝ ᱪᱟᱞᱟᱜᱼᱟ᱾ ᱚᱱᱟ ᱢᱩᱪᱟᱹᱫ ᱠᱤᱱ ᱪᱟᱞᱟᱣᱱᱟ, ᱚᱱᱟ ᱢᱩᱪᱟᱹᱫ ᱠᱤᱱ ᱫᱩᱲᱩᱵ ᱮᱱᱟ᱾ ᱦᱟᱱᱛᱮ ᱠᱷᱚᱱ ᱦᱟᱹᱴᱤᱧ ᱟᱹᱜᱩ, ᱦᱟᱹᱴᱤᱧ ᱟᱹᱜᱩ, ᱦᱟᱹᱴᱤᱧ ᱟᱹᱜᱩ᱾ ᱢᱟ, ᱚᱱᱟ ᱫᱚᱢ ᱨᱮᱭᱟᱜ ᱯᱟᱛᱲᱟ ᱦᱚᱸ ᱪᱚ ᱵᱟᱹᱠᱤᱱ ᱛᱤᱭᱟᱹᱜ ᱞᱮᱱ᱾ ᱚᱱᱟ ᱫᱚᱢ ᱨᱮᱭᱟᱜ ᱯᱟᱛᱲᱟ ᱦᱚᱸ ᱵᱟᱹᱠᱤᱱ ᱛᱤᱭᱟᱹᱜ ᱞᱮᱱᱟ᱾ ᱪᱮᱫ ᱦᱩᱭᱱᱟ? ᱢᱮᱱᱠᱷᱟᱱ ᱢᱟᱸᱡᱟᱱ ᱫᱟᱠᱟ ᱦᱚᱸ ᱪᱚ ᱵᱟᱹᱠᱤᱱ ᱯᱟᱲᱟᱣ ᱞᱮᱱ᱾ ᱢᱮᱱ ᱠᱮᱫᱟ ᱠᱤᱱ, "ᱟᱪᱪᱷᱟ, ᱴᱷᱤᱠ ᱜᱮᱭᱟ, ᱵᱟᱠᱚ ᱵᱟᱰᱟᱭ ᱞᱮᱫ ᱞᱟᱝᱟ, ᱡᱤᱣᱤ ᱥᱟᱱᱛᱳᱥ᱾ ᱫᱟᱠᱟ ᱵᱟᱞᱟᱝ ᱯᱟᱲᱟᱣ ᱞᱮᱱᱟ, ᱟᱪᱪᱷᱟ, ᱫᱷᱤᱱᱟᱹᱱ ᱟᱹᱭᱩᱵ ᱫᱚ ᱮᱱᱟ ᱠᱩᱲᱟᱹᱭ ᱛᱚᱨ ᱞᱟᱝ ᱯᱟᱲᱟᱣᱟ᱾" ᱦᱮᱡ ᱮᱱᱟ ᱠᱚ ᱪᱟᱸᱫᱚ ᱦᱟᱹᱥᱩᱨ ᱪᱩᱴᱤ ᱠᱟᱛᱮ, ᱟᱨ ᱠᱩᱲᱟᱹᱭ ᱥᱚᱝ ᱞᱟᱹᱜᱤᱫ, ᱠᱩᱲᱟᱹᱭ ᱟᱛᱟᱝ ᱞᱟᱹᱜᱤᱫ ᱡᱚᱛᱚ ᱠᱟᱹᱢᱤ ᱠᱚ, ᱡᱚᱛᱚ ᱯᱟᱹᱴ ᱪᱟᱞᱟᱣ ᱮᱱᱟ ᱠᱚ᱾ ᱟᱡ ᱫᱟᱫᱟ ᱠᱟᱹᱨᱢᱩ ᱫᱷᱟᱨᱢᱩᱣᱟᱜ ᱫᱮᱭᱟ ᱥᱮᱫ ᱨᱮᱭ ᱫᱩᱲᱩᱵ ᱟᱠᱟᱱᱟ, ᱩᱱᱤ ᱦᱚᱸ ᱵᱚᱞᱮ ᱠᱩᱲᱟᱹᱭᱮ ᱟᱹᱜᱩᱭᱟ᱾ ᱥᱚᱝ ᱦᱩᱲᱩ, ᱥᱚᱝ ᱦᱩᱲᱩ, ᱥᱚᱝ ᱦᱩᱲᱩ, ᱠᱩᱲᱟᱹᱭ ᱦᱩᱲᱩ ᱮᱢ ᱮᱢ ᱛᱮ, ᱮᱢ ᱮᱢ ᱛᱮ ᱮᱢ ᱪᱟᱵᱟ ᱠᱮᱫᱟᱭ᱾ ᱮᱢ ᱪᱟᱵᱟ ᱠᱮᱫᱟᱭ, ᱡᱚᱛᱚᱭ ᱪᱟᱵᱟ ᱠᱮᱫᱟ, ᱡᱚᱛᱚ ᱠᱚ ᱪᱟᱞᱟᱣᱱᱟ, ᱨᱩᱣᱟᱹᱲ ᱮᱱᱟ ᱠᱚ᱾ ᱱᱚᱝᱠᱟᱭ ᱠᱚᱭᱚᱜ ᱟᱹᱪᱩᱨ ᱠᱮᱫᱟ, ᱟᱡ ᱫᱟᱫᱟᱭ ᱫᱩᱲᱩᱵ ᱟᱠᱟᱱ᱾ ᱢᱮᱛᱟᱭ ᱠᱟᱱᱟᱭ, "ᱦᱮᱸᱫᱟ ᱫᱟᱫᱟ, ᱛᱤᱨᱮᱢ ᱦᱮᱡ ᱠᱟᱱᱟ?" "ᱦᱮᱡ ᱠᱟᱱ ᱜᱮᱭᱟ ᱮᱱᱟᱱ ᱨᱮ᱾" "ᱪᱮᱫ ᱠᱚ ᱠᱟᱛᱷᱟ ᱛᱚᱵᱮᱢ ᱫᱤᱥᱟᱹ ᱵᱟᱲᱟ ᱠᱮᱫᱟ?" ᱢᱮᱛᱟᱭ ᱠᱟᱱᱟᱭ, ᱟᱭᱟᱜ ᱥᱚᱢᱚᱥᱭᱟᱭ ᱞᱟᱹᱭᱫᱟ, ᱟᱭᱟᱜ ᱜᱷᱚᱴᱚᱱᱟᱭ ᱞᱟᱹᱭᱫᱟ᱾ "ᱟᱹᱞᱤᱧ ᱢᱟ ᱱᱚᱜᱼᱚᱭ 5 ᱫᱤᱱ ᱠᱷᱚᱱ ᱵᱟᱠᱤ ᱞᱤᱧ ᱤᱥᱤᱱ ᱟᱠᱟᱫ᱾ ᱪᱮᱫᱟᱜ?" "ᱵᱟᱹᱱᱩᱜᱼᱟ ᱮᱱᱛᱮ᱾ ᱪᱮᱫ ᱦᱚᱸ ᱵᱟᱹᱱᱩᱜᱼᱟ, ᱵᱟᱹᱱᱩᱜᱼᱟ᱾ ᱚᱱᱟ ᱤᱭᱟᱹᱛᱮ ᱟᱹᱞᱤᱧ ᱢᱟ ᱟᱵᱮᱱᱟᱜ ᱠᱷᱮᱛ ᱨᱮ, ᱟᱹᱞᱤᱧ ᱢᱟ ᱟᱵᱮᱱᱟᱜ ᱠᱷᱮᱛ ᱨᱮ ᱠᱟᱹᱢᱤ ᱞᱤᱧ ᱪᱟᱞᱟᱣ ᱟᱠᱟᱱ, ᱵᱟᱥᱠᱮ ᱦᱚᱸ ᱪᱚ ᱵᱟᱹᱞᱤᱧ ᱯᱟᱲᱟᱣ ᱞᱮᱱ, ᱫᱟᱹᱛᱟᱹᱱᱤ ᱦᱚᱸ ᱪᱚ ᱵᱟᱹᱞᱤᱧ ᱯᱟᱲᱟᱣ ᱞᱮᱱ, ᱯᱟᱛᱲᱟ ᱦᱚᱸ ᱪᱚ ᱵᱟᱹᱞᱤᱧ ᱯᱟᱲᱟᱣ ᱞᱮᱱ, ᱢᱟᱸᱡᱟᱱ ᱫᱟᱠᱟ ᱦᱚᱸ ᱪᱚ ᱵᱟᱹᱞᱤᱧ ᱯᱟᱲᱟᱣ ᱞᱮᱱ᱾ ᱚᱱᱟ ᱤᱭᱟᱹᱛᱮᱧ ᱢᱮᱱ ᱠᱮᱫᱟ ᱡᱮ ᱴᱷᱤᱠ ᱜᱮᱭᱟ, ᱠᱩᱲᱟᱹᱭ ᱫᱚ ᱱᱟᱦᱟᱜ ᱞᱟᱝ ᱯᱟᱲᱟᱜ ᱜᱮᱭᱟ᱾ ᱪᱮᱫᱟᱜ ᱟᱫᱚ ᱵᱟᱢ ᱨᱚᱲ ᱫᱟ? ᱨᱚᱲ ᱠᱮᱭᱟᱢ, ᱱᱤᱭᱟᱹ ᱠᱷᱚᱡ ᱜᱮ ᱦᱩᱭ ᱠᱚᱜᱼᱟ᱾ ᱟᱪᱪᱷᱟ, ᱴᱷᱤᱠ ᱜᱮᱭᱟ ᱫᱟᱫᱟ, ᱚᱱᱟ ᱢᱟᱭ ᱥᱚᱝ ᱪᱟᱵᱟ ᱠᱮᱫᱟ᱾ ᱱᱤᱛᱚᱜ ᱟᱵᱚ ᱡᱚᱛᱚ ᱦᱚᱲ ᱢᱤᱫ ᱴᱷᱮᱡ ᱜᱮᱵᱚ ᱡᱚᱢ ᱧᱩᱜᱼᱟ᱾ ᱢᱤᱫ ᱴᱷᱮᱡ ᱜᱮᱵᱚ ᱡᱚᱢ ᱧᱩᱜᱼᱟ᱾ ᱱᱤᱛᱚᱜ ᱫᱚ ᱟᱞᱚᱵᱮᱱ ᱤᱥᱤᱱᱟ, ᱱᱚᱰᱮ ᱜᱮᱵᱚ ᱡᱚᱢᱟ᱾ ᱫᱩ, ᱤᱧ ᱤᱫᱤ ᱞᱟᱹᱭᱟᱭ ᱢᱮ, ᱱᱚᱰᱮ ᱜᱮᱵᱚ ᱡᱚᱢᱟ᱾ ᱪᱟᱞᱟᱣ ᱮᱱᱟᱭ, ᱥᱮᱱ ᱛᱚᱨᱟᱭ ᱠᱩᱞᱤ ᱠᱮᱫᱮᱭᱟ, "ᱚᱠᱚᱨ ᱮᱢᱟᱫ ᱢᱮᱭᱟᱭ?" "ᱵᱟᱭ ᱮᱢᱟᱫᱤᱧᱟ ᱠᱩᱲᱟᱹᱭ ᱫᱚ, ᱪᱟᱵᱟᱭᱮᱱᱟ᱾" ᱟᱫᱚ ᱪᱟᱵᱟᱭᱮᱱ ᱛᱮ ᱢᱮᱱ ᱠᱮᱫᱟ, "ᱱᱤᱛ ᱠᱤᱫᱩᱜ ᱫᱟᱠᱟ ᱫᱚ ᱡᱚᱛᱚ ᱦᱚᱲ ᱱᱚᱰᱮ ᱜᱮᱵᱚᱱ ᱡᱚᱢᱟ᱾" ᱦᱟᱭᱨᱮ ᱦᱟᱭᱨᱮ, ᱪᱮᱫ ᱮᱢ ᱯᱟᱹᱛᱭᱟᱹᱣ ᱠᱟᱱᱟ? ᱪᱮᱫ ᱮᱢ ᱯᱟᱹᱛᱭᱟᱹᱣ ᱠᱟᱱᱟ? ᱩᱱᱤ ᱟᱹᱭᱢᱟᱹᱭ ᱫᱚ ᱮᱱᱠᱟᱱᱤᱡ ᱟᱹᱭᱢᱟᱹᱭ ᱠᱟᱱᱟᱭ, ᱫᱷᱟᱹᱱᱤ ᱢᱟᱱ ᱟᱹᱭᱢᱟᱹᱭ ᱠᱟᱱᱟᱭ, ᱫᱷᱟᱹᱱᱤ ᱢᱟᱱ ᱟᱹᱭᱢᱟᱹᱭ ᱠᱟᱱᱟᱭ, ᱠᱤᱥᱟᱹᱬ ᱵᱤᱴᱤ ᱠᱟᱱᱟᱭ, ᱮᱢᱟᱢᱟᱭ, ᱛᱤᱥ ᱦᱚᱸ ᱵᱟᱭ ᱮᱢᱟᱢᱟ᱾ ᱟᱢ ᱫᱚ ᱤᱧᱟᱹᱜ ᱠᱟᱛᱷᱟ ᱫᱚ ᱥᱮᱱ ᱜᱮ ᱵᱟᱢ ᱥᱮᱱᱟ᱾ ᱟᱢ ᱫᱚ ᱟᱢ ᱪᱮᱫ ᱮᱢ ᱢᱮᱱᱟ, ᱚᱱᱟᱢ ᱪᱟᱞᱟᱣᱟ᱾ ᱤᱧ ᱚᱠᱟᱧ ᱢᱮᱛᱟᱢ ᱠᱟᱱᱟ, ᱚᱱᱟ ᱥᱮᱱᱟᱜ ᱢᱮ᱾ ᱫᱟᱠᱟ ᱡᱚᱢᱮ ᱪᱟᱞᱟᱜᱼᱟ᱾ ᱫᱮᱞᱟᱝ, ᱫᱟᱠᱟ ᱡᱚᱢ ᱵᱟᱞᱟᱝ ᱪᱟᱞᱟᱜᱼᱟ᱾ ᱫᱮᱞᱟ ᱱᱤᱛᱚᱜ ᱛᱮᱦᱮᱧ ᱧᱤᱫᱟᱹ ᱵᱟᱹᱭᱦᱟᱹᱲ ᱞᱟᱝ ᱪᱟᱞᱟᱜᱼᱟ᱾ ᱚᱠᱟ ᱚᱠᱟ ᱛᱮᱞᱟᱝ ᱠᱟᱹᱢᱤ ᱟᱠᱟᱫᱟ, ᱚᱱᱟ ᱚᱱᱟᱛᱮ ᱫᱮᱞᱟ ᱞᱟᱝ, ᱟᱢ ᱟᱲᱮᱢ ᱢᱟᱜ ᱟᱠᱟᱫ, ᱚᱱᱟ ᱫᱚ ᱢᱟᱜ ᱵᱟᱹᱲᱤᱡ ᱦᱚᱴᱚ ᱠᱟᱢ, ᱵᱚᱜᱚᱡ ᱦᱚᱴᱚ ᱠᱟᱢ, ᱯᱷᱳᱲ ᱦᱚᱴᱚ ᱠᱟᱢ, ᱥᱚᱰᱚᱜ ᱦᱚᱴᱚ ᱠᱟᱢ᱾ ᱟᱨ ᱤᱧ ᱚᱠᱟ ᱚᱠᱟᱛᱮᱧ ᱨᱚᱦᱚᱭ ᱟᱠᱟᱫ, ᱚᱱᱟ ᱠᱚ ᱜᱟᱹᱪᱷᱤ ᱛᱩᱫ ᱠᱟᱛᱮ ᱪᱟᱯᱟᱫ ᱜᱤᱰᱤ ᱪᱟᱵᱟ ᱠᱟᱜ ᱢᱮ᱾ ᱫᱮᱞᱟ᱾ ᱛᱟᱞᱟ ᱧᱤᱫᱟᱹ ᱧᱩᱛ ᱨᱮ ᱠᱟᱹᱨᱢᱩ ᱛᱟᱹᱠᱤᱱ ᱡᱩᱨᱤᱯᱟᱹᱨᱤ ᱵᱟᱹᱭᱦᱟᱹᱲ ᱠᱤᱱ ᱪᱟᱞᱟᱣ ᱮᱱᱟ᱾ ᱡᱮ ᱵᱟᱹᱭᱦᱟᱹᱲ, ᱡᱷᱟᱹᱞ ᱵᱟᱹᱭᱦᱟᱹᱲ ᱠᱤᱱ ᱪᱟᱞᱟᱣ ᱮᱱᱟ᱾ ᱛᱚᱵᱮ ᱩᱱ ᱡᱚᱠᱷᱟᱡ ᱩᱱᱤ ᱫᱚ ᱨᱚᱦᱚᱭ ᱦᱩᱲᱩᱭ ᱪᱟᱯᱟᱫ ᱜᱤᱰᱤᱭᱮᱫᱟ, ᱟᱨ ᱠᱟᱹᱨᱢᱩ ᱫᱚ ᱡᱩᱛ ᱟᱠᱟᱫ ᱯᱤᱸᱰᱷᱟᱹᱭ ᱢᱟᱜ ᱯᱷᱳᱲ ᱫᱟ, ᱢᱟᱜ ᱵᱚᱜᱚᱡ ᱫᱟ᱾ ᱩᱱ ᱡᱚᱠᱷᱮᱡ ᱟᱡᱛᱮ ᱧᱩᱛ ᱨᱮ ᱨᱚᱲᱚᱜ ᱠᱟᱱᱟ, ᱟᱡᱛᱮ ᱟᱠᱟᱥᱵᱟᱱᱤᱜ ᱠᱟᱱᱟ, ᱟᱨ ᱪᱤᱞᱤ ᱦᱚᱸ ᱧᱩᱛ ᱨᱮᱫᱚ ᱪᱮᱫ ᱮᱢ ᱧᱮᱞ ᱧᱟᱢᱮᱭᱟ? ᱟᱫᱚ ᱨᱚᱲᱚᱜ ᱠᱟᱱᱟ ᱪᱮᱫ? ᱨᱚᱲᱚᱜ ᱠᱟᱱᱟ ᱱᱚᱝᱠᱟ, ᱨᱚᱲᱚᱜ ᱠᱟᱱᱟ᱾ ᱛᱟᱨᱤ ᱛᱟᱱᱟ ᱱᱟ ᱛᱟᱨᱟ, ᱛᱟᱨᱤ ᱛᱟᱱᱟ ᱱᱟ ᱦᱳ, ᱛᱟᱨᱤ ᱛᱟᱱᱟ ᱵᱮᱯᱟᱨᱤ ᱛᱟᱞᱟ ᱧᱤᱫᱟᱹ ᱱᱩᱱ ᱢᱟᱨᱟᱝ 12 ᱵᱟᱡᱮ ᱧᱤᱫᱟᱹ ᱨᱮ ᱵᱮᱱ ᱦᱮᱡ ᱟᱠᱟᱱ, ᱢᱤᱫ ᱢᱟ ᱵᱟᱹᱲᱤᱡ ᱠᱟᱹᱢᱤ ᱛᱮ ᱟᱵᱮᱱ ᱨᱮᱱ ᱠᱨᱚᱢ ᱠᱚᱯᱟᱞ ᱞᱩᱠᱷᱤ ᱫᱷᱟᱹᱱᱤ ᱨᱩᱥᱟᱹᱣ ᱮᱱᱟ᱾ ᱟᱨ ᱨᱩᱥᱟᱹᱣ ᱠᱟᱛᱮ ᱜᱩᱥᱟᱹᱣ ᱮᱱᱟ᱾ ᱥᱟᱛ ᱥᱟᱢᱩᱫᱚᱨ ᱦᱟᱱᱟ ᱥᱟ ᱜᱟᱝᱜᱟ ᱴᱤᱨ ᱵᱷᱮᱞᱟᱱᱡᱟ ᱵᱤᱨ ᱨᱮ ᱛᱮᱡᱚ ᱜᱟᱸᱰᱟᱨ ᱵᱤᱠᱤᱫ ᱵᱤᱠᱤᱫ ᱠᱚ ᱡᱚᱢᱮ ᱠᱟᱱᱟ᱾ ᱠᱟᱨᱢᱩ, ᱡᱟᱵ ᱛᱟᱠ ᱩᱱᱤ ᱵᱟᱵᱮᱱ ᱵᱟᱣᱥᱟᱣᱮᱭᱟ, ᱫᱩᱞᱟᱹᱲᱮᱭᱟ, ᱥᱟᱶᱦᱟᱭᱮᱭᱟ, ᱩᱱ ᱫᱷᱟᱹᱨᱤᱡ ᱡᱚᱢ ᱦᱚᱸ ᱵᱟᱵᱮᱱ ᱧᱟᱢᱟ ᱟᱨ ᱪᱮᱫ ᱦᱚᱸ ᱵᱟᱵᱮᱱ ᱧᱟᱢᱟ᱾ ᱡᱟᱦᱟᱸ ᱜᱮᱵᱮᱱ ᱪᱟᱞᱟᱜ ᱵᱟᱵᱮᱱ ᱧᱟᱢᱟ, ᱟᱵᱮᱱ ᱪᱟᱞᱟᱜ ᱛᱮᱜᱮ ᱪᱟᱵᱟᱜᱼᱟ᱾ ᱱᱚᱣᱟ ᱵᱟᱹᱲᱤᱡ ᱠᱟᱹᱢᱤ ᱵᱟᱹᱜᱤ ᱵᱮᱱ᱾ ᱛᱚᱵᱮ ᱱᱚᱣᱟ ᱠᱟᱛᱷᱟ ᱟᱸᱡᱚᱢ ᱠᱮᱫ ᱠᱷᱟᱡ ᱠᱟᱹᱨᱢᱩ ᱨᱮᱱ ᱜᱚᱜᱚ ᱦᱚᱲ ᱦᱚᱸ ᱠᱷᱮᱛ ᱠᱷᱚᱡ ᱯᱤᱸᱰᱷᱟᱹ ᱛᱮ ᱧᱤᱨ ᱨᱟᱠᱟᱵ ᱮᱱᱟ᱾ ᱫᱟᱹᱲ ᱟᱹᱜᱩᱭᱮᱫᱟᱭ ᱚᱠᱟᱛᱮ? ᱠᱟᱹᱨᱢᱩ ᱴᱷᱮᱡ ᱞᱟᱹᱭᱟᱭ ᱞᱟᱹᱜᱤᱫ᱾ ᱠᱟᱹᱨᱢᱩ ᱯᱤᱸᱰᱷᱟᱹ ᱛᱮ ᱧᱤᱨ ᱨᱟᱠᱟᱵ ᱮᱱᱟ, ᱫᱟᱹᱲ ᱤᱫᱤᱭᱮᱫᱟᱭ ᱟᱡ ᱨᱮᱱ ᱟᱭᱳ ᱦᱚᱲ ᱱᱚᱣᱟ ᱠᱟᱛᱷᱟ ᱞᱟᱹᱭᱟᱭ ᱞᱟᱹᱜᱤᱫ᱾ ᱧᱩᱛ ᱨᱮ ᱩᱱᱠᱤᱱ ᱠᱤᱱ ᱧᱤᱨ ᱧᱟᱯᱟᱢ ᱮᱱᱟ ᱫᱟᱲᱟᱭ ᱢᱟᱨᱛᱮ, ᱟᱨ ᱠᱤᱱ ᱢᱮᱱ ᱡᱚᱝ ᱠᱟᱱᱟ, ᱟᱸᱡᱚᱢ ᱞᱮᱫ ᱜᱮᱭᱟᱢ? ᱢᱮᱱᱫᱟ, ᱪᱮᱫ? ᱚᱱᱮ ᱨᱚᱲ? ᱢᱮᱱᱫᱟ, ᱦᱮᱸ, ᱟᱸᱡᱚᱢ ᱜᱮᱪᱚ᱾ ᱪᱮᱫ ᱞᱮᱠᱟᱢ ᱟᱸᱡᱚᱢ ᱞᱮᱫᱟ ᱟᱢ ᱫᱚ? ᱪᱮᱫ ᱞᱮᱠᱟᱢ ᱟᱸᱡᱚᱢ ᱠᱮᱫᱟ ᱟᱢ ᱫᱚ ᱵᱚᱞᱮ? ᱤᱧ ᱢᱟ ᱱᱚᱝᱠᱟᱧ ᱟᱸᱡᱚᱢ ᱠᱮᱫ᱾ ᱮ ᱠᱟᱹᱨᱢᱩ, ᱱᱩᱱ ᱢᱟᱨᱟᱝ ᱛᱟᱞᱟ ᱧᱤᱫᱟᱹ ᱵᱮᱱ ᱦᱮᱡ ᱟᱠᱟᱱᱟ ᱵᱟᱹᱲᱤᱡ ᱠᱟᱹᱢᱤ ᱞᱟᱹᱜᱤᱫ᱾ ᱵᱟᱹᱲᱤᱡ ᱠᱟᱹᱢᱤ ᱛᱮ ᱟᱢᱨᱮᱱ ᱜᱚᱜᱚ ᱦᱚᱲ ᱞᱚᱞᱚ ᱟᱹᱬᱤ ᱫᱟᱜ ᱢᱟᱹᱰᱤ ᱞᱩᱠᱷᱤ ᱫᱷᱟᱹᱱᱤ ᱟᱨᱮᱡ ᱟᱫᱮᱭᱟ᱾ ᱨᱩᱥᱟᱹᱣ ᱱᱟᱭ, ᱜᱩᱥᱟᱹᱣ ᱱᱟᱭ, ᱫᱟᱹᱲ ᱠᱮᱫᱟᱭ ᱥᱟᱛ ᱥᱟᱢᱩᱫᱚᱨ ᱜᱟᱝᱜᱟ ᱴᱤᱨ ᱦᱟᱱᱟᱥᱟ ᱵᱮᱞᱟᱣᱡᱟ ᱵᱤᱨ ᱨᱮ᱾ ᱛᱚᱡᱚ ᱜᱟᱸᱰᱟᱨ ᱵᱤᱠᱤᱫ ᱵᱤᱠᱤᱫ ᱠᱚ ᱡᱚᱢᱮ ᱠᱟᱱᱟ᱾ ᱡᱚᱵ ᱛᱟᱠ ᱠᱟᱹᱨᱢᱩ ᱵᱟᱵᱮᱱ ᱵᱟᱣᱥᱟᱣᱮᱭᱟ, ᱩᱱ ᱫᱷᱟᱹᱨᱤᱡ ᱟᱵᱮᱱᱟᱜ ᱠᱚᱭ ᱜᱩᱡᱟᱹᱨ ᱵᱟᱹᱱᱩᱜᱼᱟ, ᱟᱨ ᱦᱚᱸ ᱱᱚᱣᱟ ᱠᱷᱚᱡ ᱵᱟᱵᱮᱱ ᱧᱟᱢᱟ᱾